ᱞᱟᱭᱤᱠ ᱞᱟᱹᱜᱤᱫ ᱛᱮ ᱟᱹᱰᱤ ᱥᱟᱨᱦᱟᱣ ᱜᱟᱛᱮ ᱠᱚ᱾ ᱞᱟᱭᱤᱵᱷ ᱨᱮ ᱡᱚᱲᱟᱜ ᱛᱟᱵᱚᱱ ᱯᱮ ᱱᱟᱦᱟᱜ, ᱫᱮᱞᱟ ᱵᱚᱱ ᱡᱚᱛᱚ ᱠᱚ ᱞᱟᱭᱤᱵᱷ ᱨᱮ ᱡᱚᱲᱟᱣ ᱞᱟᱹᱜᱤᱫ ᱛᱮ ᱡᱚᱛᱚ ᱠᱚ ᱱᱟᱦᱟᱜ ᱥᱟᱹᱜᱩᱱ ᱫᱟᱨᱟᱢ, ᱟᱹᱰᱤ ᱟᱹᱰᱤ ᱥᱟᱨᱦᱟᱣ᱾ Chicken tikka masala parcel, chicken Hyderabadi biryani मारो टेबल है, राइस तो ᱪᱮᱫ ᱞᱮᱠᱟ, ᱱᱟᱯᱟᱭ ᱜᱮᱭᱟᱢ ᱥᱮ? ᱦᱮᱸ, ᱱᱟᱯᱟᱭ ᱜᱮ, ᱱᱟᱯᱟᱭ ᱜᱮ᱾ ᱱᱟᱯᱟᱭ ᱜᱮ, ᱱᱟᱯᱟᱭ ᱜᱮ᱾ ᱟᱨ ᱠᱩᱲᱤ, ᱩᱱᱤ ᱫᱚ ᱵᱟᱭ ᱡᱚᱲᱚᱜ ᱠᱟᱱᱟ᱾ ᱪᱮᱫ ᱞᱮᱠᱟ ᱛᱮᱜᱮᱧ ᱞᱟᱹᱭ ᱠᱮᱫᱟ, ᱟᱫᱚ ᱪᱮᱫ ᱞᱟᱹᱜᱤᱫ ᱪᱚᱝ ᱵᱟᱭ ᱡᱚᱲᱚᱜ ᱠᱟᱱᱟ? ᱱᱚᱜᱼᱚᱭ ᱠᱟᱹᱢᱤ ᱦᱩᱭᱩᱜ ᱠᱟᱱᱟ, ᱪᱮᱫ ᱪᱤᱠᱟᱹᱭᱟ ᱱᱚᱝᱠᱟᱱ ᱦᱚᱲ ᱫᱚ᱾ ᱟᱪᱪᱷᱟ, ᱱᱤᱭᱟᱹ ᱠᱟᱹᱢᱤ ᱫᱚ ᱴᱟᱭᱤᱢ ᱠᱚ ᱧᱟᱢᱟ᱾ ᱦᱮᱸ᱾ ᱟᱫᱚ ᱞᱟᱭᱤᱴ ᱠᱷᱟᱹᱛᱤᱨ ᱦᱟᱸᱜ ᱩᱱᱟᱹᱜ ᱵᱮᱥ ᱫᱚ ᱵᱟᱝ ᱧᱮᱞᱚᱜ ᱠᱟᱱᱟ᱾ ᱦᱮᱸ, ᱱᱚᱣᱟ ᱞᱟᱭᱤᱴ ᱢᱮᱱᱟᱜᱼᱟ ᱥᱮ ᱱᱚᱰᱮ ᱠᱟᱹᱢᱤ ᱨᱮ, ᱟᱫᱚ ᱯᱷᱤᱨ ᱵᱷᱤ ᱞᱟᱭᱤᱵᱷ ᱨᱤᱧ ᱡᱚᱭᱮᱱ ᱠᱟᱱᱟ᱾ ᱦᱮᱸ᱾ ᱱᱚᱰᱮ ᱧᱮᱞᱮᱫ ᱠᱟᱱ ᱛᱟᱵᱚᱱᱟ ᱯᱮ ᱱᱚᱜᱼᱚᱭ ᱡᱟᱦᱟᱸ ᱨᱮ ᱦᱳᱴᱮᱞ ᱨᱮ ᱱᱚᱜᱼᱚᱭ ᱱᱤᱝᱠᱟᱹ ᱱᱩᱭ ᱜᱚᱝᱠᱮ ᱧᱮᱞᱮᱫ ᱠᱟᱱ ᱛᱟᱵᱚᱱᱟ᱾ ᱦᱮᱸ? ᱚ, ᱟᱨ ᱱᱤᱛᱚᱜ ᱫᱚ ᱯᱩᱨᱟᱹ ᱵᱷᱤᱲ ᱜᱮ ᱛᱟᱦᱮᱱᱟ ᱥᱮ? ᱦᱮᱸ, ᱱᱤᱛᱚᱜ ᱫᱚ ᱦᱟᱸᱜ ᱵᱷᱤᱲ ᱜᱮ, ᱱᱚᱜᱼᱚᱭ ᱵᱷᱤᱲ ᱪᱟᱞᱟᱜ ᱠᱟᱱᱟ ᱯᱩᱨᱟᱹ ᱫᱩᱢᱫᱟᱨ᱾ ᱢᱟᱹᱞᱤᱠ ᱠᱚ ᱟᱞᱚᱢ ᱰᱤᱥᱴᱟᱵ ᱮᱭᱟ, ᱵᱟᱠᱷᱟᱱ ᱢᱟᱹᱞᱤᱠ ᱦᱟᱸᱜ ᱫᱷᱟᱢᱠᱟᱣ ᱢᱮᱭᱟ᱾ ᱵᱟᱝ, ᱵᱟᱝ, ᱵᱟᱝ᱾ ᱟᱫᱚ ᱚᱸᱰᱮ ᱠᱟᱹᱢᱤ ᱪᱟᱞᱟᱜ ᱠᱟᱱᱟ᱾ ᱦᱮᱸ᱾ ᱪᱚᱞᱚ, ᱨᱟᱭᱤᱥ ᱦᱚᱭ ᱞᱮ ᱞᱳ ᱱᱟ, ᱪᱚᱞᱚ᱾ ᱟᱨ ᱥᱚᱵᱨᱚᱱ ᱫᱚ ᱵᱟᱭ ᱦᱮᱡ ᱞᱮᱱᱟ? ᱚᱠᱚᱭ ᱵᱟᱲᱟᱭ ᱪᱚᱝ, ᱞᱤᱝᱠ ᱫᱚᱧ ᱠᱩᱞ ᱠᱟᱫᱮ ᱜᱮᱭᱟ᱾ ᱠᱟᱨᱟᱢ ᱠᱚ ᱵᱟᱞᱮ ᱫᱟᱲᱮᱭᱟᱜ ᱠᱟᱱᱟ᱾ ᱨᱟᱵᱟᱝ ᱠᱟᱱᱟ ᱟᱵᱚ ᱥᱮᱫ ᱫᱚ ᱫᱚᱢᱮ᱾ ᱵᱟᱝ ᱠᱟᱱ ᱜᱮᱭᱟ᱾ ᱱᱚᱜᱼᱚ ᱱᱚᱝᱠᱟ ᱫᱚᱠᱟᱱ ᱨᱮ ᱫᱩᱲᱩᱵ ᱦᱩᱭ ᱠᱟᱱᱟ᱾ Chicken chilli one parcel. ᱟᱨ ᱛᱚᱵᱮ ᱠᱷᱚᱵᱚᱨ ᱠᱚ ᱪᱮᱫ ᱞᱮᱠᱟ? ᱤᱭᱩᱴᱩᱵᱽ ᱢᱮᱢᱵᱟᱨ ᱠᱚ ᱪᱟᱞᱟᱜ ᱠᱟᱱ ᱛᱟᱵᱚᱱᱟ? ᱠᱷᱚᱵᱚᱨ ᱠᱚᱫᱚ ᱦᱮᱸ? ᱵᱮᱥᱛᱚ ᱜᱮᱢ ᱛᱟᱦᱮᱱ ᱠᱟᱱᱟ᱾ ᱵᱞᱚᱜ ᱠᱚ ᱪᱮᱫ ᱞᱮᱠᱟ? ᱠᱚᱱᱴᱤᱱᱤᱭᱩ ᱜᱮᱛᱚᱢ ᱪᱟᱞᱟᱣᱮᱫᱟ? ᱦᱮᱸ? ᱢᱮᱱᱫᱟᱹᱧ ᱵᱞᱚᱜ ᱠᱚᱱᱴᱤᱱᱤᱭᱩ ᱜᱮᱛᱚᱢ ᱪᱟᱞᱟᱣᱮᱫᱟ? ᱵᱞᱚᱜ ᱚᱱᱠᱟ ᱫᱚ ᱢᱚᱴᱟᱢᱩᱴᱤ ᱪᱟᱞᱟᱣ ᱦᱩᱭᱩᱜ ᱠᱟᱱᱟ᱾ ᱟᱹᱰᱤ ᱢᱚᱡᱽ, ᱟᱹᱰᱤ ᱢᱚᱡᱽ᱾ ᱞᱟᱜᱟᱣ ᱛᱟᱦᱮᱱ ᱢᱮ ᱟᱨ ᱚᱰᱤᱭᱳ ᱠᱚ, ᱢᱚᱛᱞᱚᱵ, ᱱᱩᱠᱩ ᱟᱢᱨᱮᱱ ᱥᱟᱵᱥᱠᱨᱟᱭᱵᱟᱨ ᱠᱚ ᱥᱟᱯᱳᱨᱴ ᱮᱢᱟ ᱠᱚ᱾ ᱦᱮᱸ, ᱚᱰᱤᱭᱮᱱᱥ ᱱᱚᱝᱠᱟ ᱧᱮᱞ ᱫᱟᱲᱮᱭᱟᱜ ᱠᱟᱱᱟ ᱥᱮ ᱦᱚᱲᱟᱜ ᱵᱮᱯᱟᱨ᱾ ᱟᱨ ᱤᱧ ᱨᱮᱱ ᱚᱰᱤᱭᱮᱱᱥ ᱠᱚᱦᱚᱸ ᱡᱤᱛᱱᱟ ᱦᱮᱱᱟᱜ ᱯᱮ ᱛᱟᱵᱚᱱᱟ, ᱱᱩᱭ ᱥᱟᱯᱳᱨᱴ ᱛᱟᱵᱚᱱ ᱯᱮ, ᱱᱩᱭ ᱢᱚᱱᱳᱡᱽ ᱵᱷᱟᱭ ᱚᱯᱷᱤᱥᱤᱭᱟᱞ ᱪᱮᱱᱮᱞ ᱠᱟᱱᱟ, ᱧᱮᱞᱮ ᱠᱟᱱ ᱛᱟᱵᱚᱱᱟᱯᱮ᱾ ᱦᱮᱸ᱾ ᱤᱭᱩᱴᱩᱵᱽ ᱨᱮ ᱦᱚᱸ ᱯᱮ ᱧᱟᱢᱟ᱾ ᱦᱮᱸ, ᱥᱟᱨᱪ ᱞᱮᱠᱷᱟᱡ ᱜᱮ ᱱᱟᱦᱟᱜ ᱥᱟᱯᱳᱨᱴ ᱛᱟᱵᱚᱱ᱾ ᱢᱮᱥᱮᱡᱽ ᱦᱟᱯᱳᱭ ᱚᱱ, ᱞᱟᱭᱤᱵᱷ ᱪᱮᱴ ᱢᱮᱥᱮᱡᱽ᱾ ᱚ, ᱜᱟᱛᱮ ᱠᱚ ᱟᱹᱣᱨᱤ ᱠᱚ ᱠᱚᱢᱮᱱᱴ ᱟ᱾ ᱦᱮᱸ? ᱟᱨ ᱞᱟᱹᱭᱫᱟᱹᱧ ᱜᱟᱛᱮ ᱠᱚ ᱢᱮᱱᱫᱟ ᱠᱚᱢᱮᱱᱴ ᱛᱟᱵᱚᱱ ᱯᱮ ᱱᱟᱜ, ᱡᱚᱛᱚ ᱠᱚ ᱞᱟᱭᱤᱠ ᱛᱟᱵᱚᱱ, ᱞᱟᱭᱤᱵᱷ ᱪᱮᱴ ᱛᱟᱵᱚᱱ ᱯᱮ ᱱᱟᱜ᱾ ᱦᱮᱱᱟᱜ ᱯᱮ ᱛᱟᱵᱚᱱᱟ, ᱛᱚ ᱧᱮᱞ ᱫᱟᱲᱮᱭᱟᱜ ᱠᱟᱱ ᱛᱟᱵᱚᱱᱟ ᱯᱮ ᱟᱵᱚᱣᱟᱜ ᱤᱧ ᱫᱚ ᱱᱟᱜ ᱟᱹᱛᱩ ᱫᱤᱥᱚᱢ ᱨᱮᱜᱮ ᱢᱮᱱᱟᱹᱧᱟ, ᱟᱨ ᱱᱩᱭ ᱫᱚ ᱱᱟᱜ ᱯᱮ ᱧᱮᱞᱮ ᱠᱟᱱ ᱛᱟᱵᱚᱱᱟ, ᱱᱩᱭ ᱫᱚ ᱜᱳᱣᱟ ᱨᱮ ᱢᱮᱱᱟᱭᱟ᱾ ᱫᱚ ᱵᱟᱦᱨᱮ ᱫᱤᱥᱚᱢ ᱱᱚᱣᱟ ᱥᱮ ᱡᱟᱦᱟᱸ ᱛᱤᱥ ᱯᱮ ᱦᱮᱡ ᱠᱷᱟᱱ ᱫᱚ ᱱᱚᱰᱮ ᱠᱚ ᱵᱚᱞᱚᱜ ᱛᱟᱵᱚᱱᱟ᱾ ᱟᱫᱚ ᱵᱟᱠᱚ ᱧᱮᱞ ᱠᱟᱱ ᱛᱟᱵᱚᱱᱟ, ᱩᱱ ᱵᱚᱪᱷᱚᱨ ᱜᱮ ᱱᱟᱦᱟᱜ ᱵᱟᱭ ᱧᱟᱢ ᱮᱫᱟ ᱟᱹᱠᱷᱨᱤᱧ ᱛᱮ᱾ ᱤᱧ ᱫᱚ ᱟᱹᱛᱩ ᱫᱤᱥᱚᱢ ᱨᱮ ᱧᱮᱞ ᱫᱟᱯᱮ ᱫᱩᱲᱩᱵ ᱜᱮ ᱢᱤᱱᱟᱹᱧᱟ, ᱨᱮᱭᱟᱲᱤᱧ ᱠᱟᱱᱟ᱾ ᱦᱮᱸ᱾ ᱟᱫᱚ ᱧᱮᱞ ᱯᱮ ᱦᱟᱸᱜ, ᱪᱮᱫ ᱞᱮᱠᱟ ᱧᱮᱞᱚᱜ ᱠᱟᱱᱟ? ᱱᱚᱰᱮ ᱠᱚᱸᱰᱷᱟ ᱥᱮᱫ ᱦᱮᱡ ᱵᱟᱲᱟᱜᱼᱟ ᱡᱟᱦᱟᱸ ᱛᱤᱥ᱾ ᱧᱮᱞ ᱯᱮ᱾ ᱟᱪᱪᱷᱟ᱾ ᱧᱮᱞ ᱯᱮ ᱵᱚᱞᱚᱜ ᱜᱮᱭᱟ ᱦᱟᱸᱜ ᱱᱚᱰᱮ ᱫᱚ᱾ ᱪᱮᱫ ᱪᱚ ᱱᱟᱦᱟᱜ ᱮᱢ ᱢᱮᱱ ᱠᱮᱫᱟ? ᱵᱮᱥ ᱵᱟᱹᱧ ᱟᱸᱡᱚᱢ ᱴᱷᱤᱠ ᱞᱮᱜᱼᱟ᱾ ᱟᱣᱟᱡᱽ ᱠᱞᱤᱭᱟᱨ ᱵᱟᱝ ᱦᱤᱡᱩᱜ ᱠᱟᱱ ᱛᱟᱢᱟ, ᱴᱟᱣᱟᱨ ᱢᱤᱥᱴᱮᱠ ᱮᱫᱟ᱾ ᱪᱤᱠᱟᱹᱛᱮ ᱴᱟᱣᱟᱨ ᱯᱨᱚᱵᱞᱮᱢᱚᱜ ᱠᱟᱱ ᱛᱟᱢᱟ? ᱴᱟᱣᱟᱨ ᱯᱨᱚᱵᱞᱮᱢᱚᱜ ᱠᱟᱱ ᱛᱟᱢᱟ᱾ ᱚᱠᱟ ᱟᱫ ᱪᱟᱵᱟ ᱞᱮᱱᱟ ᱯᱮ ᱦᱚᱲ ᱠᱚ? ᱚᱠᱟ ᱥᱮᱫ ᱯᱮ ᱪᱟᱞᱟᱣ ᱮᱱᱟ? ᱢᱮᱱ, ᱟᱢᱟᱜ ᱜᱮᱛᱚ ᱴᱟᱣᱟᱨ ᱯᱨᱚᱵᱞᱮᱢᱚᱜ ᱠᱟᱱ ᱛᱟᱢᱟ᱾ ᱪᱤᱠᱟᱹᱛᱮ ᱴᱟᱣᱟᱨ ᱯᱨᱚᱵᱞᱮᱢᱚᱜ ᱠᱟᱱ ᱛᱟᱢᱟ? ᱥᱮᱨᱢᱟ ᱥᱩᱥᱟᱹᱨ ᱤᱭᱩᱴᱩᱵᱟᱨ ᱪᱮᱱᱮᱞ, ᱡᱚᱦᱟᱨ ᱜᱮ, ᱡᱚᱦᱟᱨ ᱜᱮ᱾ ᱟᱨ ᱤᱧᱟᱹᱜ ᱴᱟᱣᱟᱨ ᱯᱨᱚᱵᱞᱮᱢ, ᱢᱟᱱᱮ ᱱᱚᱰᱮ ᱦᱳᱴᱮᱞ ᱵᱷᱤᱛᱤᱨ ᱨᱮ ᱢᱤᱱᱟᱹᱧᱟ ᱛᱚ, ᱟᱫᱚ ᱱᱚᱰᱮ ᱴᱟᱣᱟᱨ ᱠᱚᱢ ᱮ ᱧᱟᱢ ᱮᱫᱟ ᱠᱟᱹᱴᱤᱡ᱾ ᱦᱮᱸ? ᱤᱧ ᱫᱚ ᱵᱟᱭ ᱩᱫᱩᱜ ᱟᱹᱧ ᱠᱟᱱᱟ, ᱟᱢ ᱞᱟᱭᱤᱵᱷ ᱪᱮᱴ ᱟᱢ ᱴᱷᱮᱱ ᱥᱮᱱᱚᱜ ᱠᱟᱱᱟ᱾ ᱦᱮᱸ, ᱞᱟᱭᱤᱵᱷ ᱪᱮᱴ ᱤᱧ ᱴᱷᱮᱱ ᱦᱤᱡᱩᱜ ᱠᱟᱱᱟ᱾ ᱚ, ᱤᱧ ᱴᱷᱮᱱ ᱪᱤᱠᱟᱹᱛᱮ ᱵᱟᱝ ᱦᱤᱡᱩᱜ ᱠᱟᱱᱟ ᱵᱚᱞᱮ? ᱞᱮᱠᱟ ᱱᱩᱭ ᱛᱮᱭᱟᱝ ᱫᱟ ᱦᱚᱸ ᱟᱹᱰᱤ ᱢᱮᱦᱱᱚᱛ ᱮᱫ ᱛᱟᱵᱚᱱᱟ, ᱧᱮᱞᱮ ᱠᱟᱱ ᱜᱮᱭᱟ ᱯᱮ, ᱟᱨ ᱱᱚᱝᱠᱟ ᱜᱮ ᱢᱮᱦᱱᱚᱛ ᱨᱮ ᱥᱟᱯᱳᱨᱴ ᱮ ᱛᱟᱵᱚᱱ ᱯᱮ, ᱟᱨ ᱯᱚᱨᱚᱵᱚᱨᱛᱤ ᱠᱟᱞ ᱨᱮ ᱟᱨᱚ ᱵᱮᱥ ᱵᱮᱥ ᱵᱞᱚᱜ ᱠᱚ ᱧᱟᱢᱟ ᱥᱟᱺᱜᱤᱧ ᱫᱤᱥᱚᱢ ᱠᱚᱨᱮᱱᱟᱜ᱾ ᱦᱮᱸ᱾ ᱚᱱᱟ ᱜᱮ ᱱᱟᱜ ᱡᱚᱛᱚ ᱠᱚᱴᱷᱮᱱ ᱠᱟᱹᱴᱤᱡ ᱱᱮᱦᱚᱨ ᱛᱟᱦᱮᱱ ᱠᱟᱱᱟ, ᱡᱚᱛᱚ ᱠᱚ ᱛᱟᱵᱚᱱ ᱯᱮ᱾ ᱡᱟᱦᱟᱸ ᱛᱤᱱᱟᱹᱜ ᱜᱮ ᱟᱯᱮ ᱦᱚᱸ ᱤᱭᱩᱴᱤᱭᱩᱵᱟᱨ ᱦᱮᱱᱟᱜ ᱯᱮ, ᱚᱱᱠᱟ ᱜᱮ ᱵᱚᱱ ᱜᱚᱲᱚ ᱜᱚᱯᱚᱲᱚ ᱠᱟᱛᱮ ᱵᱚᱱ ᱟᱨ ᱰᱨᱳᱱ ᱛᱚ ᱟᱨ ᱱᱩᱭ ᱱᱤᱨᱚᱧᱡᱚᱱ XYZ ᱫᱟᱫᱟ ᱫᱚ ᱪᱮᱫ ᱛᱟᱦᱮᱱ ᱠᱟᱱᱟ? ᱤᱧ ᱫᱚ ᱨᱮᱥᱴᱩᱨᱮᱱᱴ ᱨᱤᱧ ᱠᱟᱹᱢᱤᱭᱟ, ᱥᱩᱯᱟᱨᱵᱷᱟᱭᱡᱟᱨ ᱞᱮᱠᱟᱛᱮ᱾ ᱢᱚᱱᱰᱟ ᱢᱟᱨᱠᱮᱴ ᱨᱮ ᱦᱮᱡ ᱵᱟᱲᱟ᱾ ᱪᱟᱨᱴᱟ ᱫᱚ ᱪᱤᱠᱟᱹᱛᱮ ᱤᱧ ᱫᱚ ᱵᱟᱹᱧ ᱧᱮᱞᱮᱫ ᱛᱟᱵᱚᱱᱟ? ᱟᱨ ᱱᱩᱭ ᱱᱚᱰᱮ ᱧᱮᱞᱮ ᱠᱟᱱᱟ, ᱱᱩᱭ ᱫᱚ ᱟᱞᱮ ᱨᱮᱱ ᱢᱮᱱᱮᱡᱟᱨ ᱠᱟᱱᱟᱭ ᱱᱚᱣᱟ ᱦᱳᱴᱮᱞ ᱨᱮ᱾ ᱟᱨ ᱞᱟᱭᱤᱵᱷ ᱪᱟᱞᱟᱜ ᱠᱟᱱᱟ᱾ ᱟᱨ ᱱᱩᱭ ᱫᱚ ᱱᱚᱰᱮ अच्छा करना है, ऐसे कुछ दिखेगा हम लोग का। ᱟᱫᱚ ᱠᱟᱹᱢᱤ ᱱᱤᱛᱚᱜ ᱫᱚ ᱚᱨᱰᱟᱨ ᱢᱮᱱᱟᱜᱼᱟ, ᱚᱱᱟ ᱠᱷᱟᱹᱛᱤᱨ ᱯᱷᱤᱞᱦᱟᱞ ᱵᱮᱥ ᱠᱚᱛᱮ ᱫᱚ ᱵᱟᱹᱧ ᱠᱟᱛᱷᱟ ᱦᱚᱪᱚ ᱫᱟᱲᱮᱭᱟᱜ ᱠᱟᱱᱟ᱾ ᱵᱟᱹᱱᱩᱜ ᱛᱟᱢᱟ? ᱢᱳᱵᱟᱭᱤᱞ ᱫᱚᱦᱚ ᱡᱟᱭᱜᱟ, ᱵᱮᱥ ᱡᱟᱭᱜᱟ ᱵᱟᱹᱱᱩᱜ ᱛᱟᱢᱟ? ᱵᱮᱥ ᱡᱟᱭᱜᱟ ᱢᱟᱱᱮ ᱪᱮᱫ ᱞᱮᱠᱟ, ᱞᱟᱛᱟᱨ ᱱᱚᱰᱮ ᱯᱷᱚᱱᱴᱟ ᱢᱮᱱᱟᱜᱼᱟ, ᱥᱴᱮᱱᱰ ᱯᱷᱮᱱ ᱠᱚ ᱱᱚᱰᱮ ᱵᱟᱹᱱᱩᱜᱼᱟ, ᱢᱟᱱᱮ ᱞᱟᱛᱟᱨ ᱨᱮ ᱢᱮᱱᱟᱜᱼᱟ᱾ ᱚᱱᱟ ᱞᱟᱭᱤᱴ ᱛᱮ ᱰᱤᱥᱴᱟᱵᱚᱜ ᱠᱟᱱᱟ ᱢᱤᱫ ᱠᱟᱹᱴᱤᱡ᱾ ᱢᱟᱱᱮ ᱧᱮᱞ ᱫᱚ ᱧᱮᱞᱚᱜ ᱠᱟᱱ ᱜᱮᱭᱟ᱾ ᱦᱮᱸ᱾ ᱱᱚᱰᱮ ᱚᱲᱟᱜ ᱠᱚ ᱧᱮᱞᱚᱜ ᱠᱟᱱᱟ, ᱚᱱᱟ ᱞᱟᱭᱤᱴ᱾ ᱦᱮᱸ᱾ ᱦᱮᱸ, ᱢᱚᱴᱟᱢᱩᱴᱤ ᱴᱷᱤᱠ ᱜᱮ ᱧᱮᱞᱚᱜ ᱠᱟᱱᱟ᱾ ᱱᱚᱜᱼᱚᱭ ᱡᱚᱢᱟᱜ ᱠᱚ ᱯᱮᱠᱤᱝ ᱠᱟᱛᱮ ᱠᱩᱞ ᱦᱩᱭᱩᱜ ᱠᱟᱱᱟ ᱵᱟᱦᱨᱮ ᱫᱤᱥᱚᱢ᱾ ᱱᱚᱰᱮ ᱫᱚᱠᱚ ᱡᱚᱢ ᱟᱥᱮ ᱵᱟᱝ? ᱦᱮᱸ, ᱨᱮᱥᱴᱩᱨᱮᱱᱴ ᱨᱮᱦᱚᱸ ᱡᱚᱢ ᱫᱚ ᱪᱟᱞᱟᱜ ᱜᱮᱭᱟ, ᱵᱟᱴ ᱵᱟᱦᱨᱮ ᱯᱟᱨᱥᱮᱞ ᱡᱟᱫᱟ ᱪᱟᱞᱟᱜᱼᱟ, ᱢᱟᱱᱮ ᱚᱱᱞᱟᱭᱤᱱ ᱡᱟᱫᱟ ᱪᱟᱞᱟᱜᱼᱟ, ᱚᱱᱞᱟᱭᱤᱱ᱾ ᱟᱪᱪᱷᱟ᱾ ᱴᱷᱤᱠ ᱜᱮᱭᱟ, ᱛᱚᱵᱮ ᱟᱨ ᱰᱤᱥᱴᱟᱵ ᱡᱟᱛᱮ ᱟᱞᱚᱢ ᱰᱤᱥᱴᱟᱵ ᱛᱟᱵᱚᱱᱟ᱾ ᱵᱟᱝ, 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 ᱚᱱᱠᱟᱱ ᱰᱤᱥᱴᱟᱵ ᱠᱟᱛᱷᱟ ᱫᱚ ᱵᱟᱝ᱾ ᱱᱤᱛᱚᱜ ᱫᱚ ᱠᱟᱹᱢᱤ ᱪᱟᱹᱞᱩ ᱟᱠᱟᱱ ᱜᱮᱭᱟ, ᱪᱟᱞᱟᱜ ᱠᱟᱱ ᱜᱮᱭᱟ᱾ ᱟᱫᱚ ᱤᱧ ᱫᱚ ᱛᱤᱸᱜᱩ ᱠᱟᱹᱢᱤ ᱠᱟᱱ ᱛᱤᱧᱟᱹ, ᱤᱧ ᱫᱚ ᱯᱟᱨᱥᱮᱞ ᱠᱟᱛᱮ ᱵᱷᱮᱡᱟ ᱠᱟᱛᱮ᱾ ᱟᱪᱪᱷᱟ, ᱛᱚ ᱟᱞᱮ ᱠᱚ ᱠᱟᱹᱢᱤ ᱵᱟᱝ ᱧᱟᱢ ᱠᱮᱭᱟ, ᱡᱟᱦᱟᱸ ᱞᱮᱠᱟ ᱠᱚᱱᱴᱟᱠᱴ ᱵᱟᱝ ᱜᱟᱱᱚᱜᱼᱟ᱾ ᱧᱟᱢ ᱜᱮ, ᱪᱮᱫᱟᱜ ᱵᱟᱝ? ᱮᱠᱫᱚᱢ ᱧᱟᱢᱟᱯᱮ ᱠᱟᱹᱢᱤ, ᱡᱳᱜᱟᱡᱳᱜᱽ ᱯᱮ ᱦᱟᱸᱜ ᱤᱧ ᱴᱷᱮᱡ, ᱢᱚᱱᱳᱡᱽ ᱵᱷᱟᱭ ᱚᱯᱷᱤᱥᱤᱭᱟᱞ ᱨᱮ ᱦᱟᱸᱜ ᱠᱚᱢᱮᱱᱴ ᱛᱟᱵᱚᱱ ᱯᱮ ᱦᱟᱸᱜ, ᱱᱤᱦᱟᱹᱛ ᱵᱚᱱ ᱧᱟᱢ ᱜᱮᱭᱟ᱾ ᱟᱨ ᱱᱚᱰᱮ ᱤᱱᱥᱴᱟ ᱤᱧᱟᱹᱜ ᱢᱮᱱᱟᱜᱼᱟ ᱦᱟᱸᱜ, ᱮᱞᱚᱱ ᱵᱷᱟᱭ ᱛᱮ 123, ᱟᱫᱚ ᱚᱱᱟᱨᱮ ᱠᱚᱱᱴᱟᱠᱴ᱾ ᱟᱨ ᱤᱧᱟᱹᱜ ᱦᱟᱨ ᱵᱷᱤᱰᱤᱭᱳ ᱨᱮ ᱧᱮᱞ ᱯᱮ, ᱯᱷᱮᱥᱵᱩᱠ ᱤᱱᱥᱴᱟ ᱨᱮᱱᱟᱜ ᱞᱤᱝᱠ ᱮᱢ ᱢᱮᱱᱟᱜᱼᱟ, ᱚᱱᱟᱨᱮ ᱦᱟᱸᱜ ᱪᱮᱠᱟᱯ ᱛᱟᱵᱚᱱ ᱯᱮ᱾ ᱟᱪᱪᱷᱟ᱾ ᱟᱨ ᱱᱩᱭ ᱤᱪᱟ ᱵᱷᱟ ᱚᱯᱷᱤᱥᱤᱭᱟᱞ, ᱪᱤᱠᱮᱱ ᱢᱟᱥᱟᱞᱟ ᱫᱳ ᱱᱟᱱ ᱯᱟᱨᱥᱮᱞ ᱢᱟᱢᱟ᱾ ᱮᱠᱫᱚᱢ ᱡᱚᱦᱟᱨ ᱜᱮ, ᱯᱟᱨᱥᱮᱞ ᱪᱮᱫᱟᱜ ᱵᱟᱝ? ᱛᱚ ᱪᱤᱠᱟᱹ ᱵᱟᱭ ᱡᱚᱢᱟ ᱞᱮᱱᱟ, ᱞᱤᱝᱠ ᱨᱮ ᱵᱟᱭ ᱥᱮᱱ ᱞᱮᱱᱟ? ᱤᱭᱟᱹ, ᱤᱪᱟ ᱵᱷᱟ, ᱪᱮᱫᱟᱜ ᱵᱟᱢ ᱡᱚᱲᱟᱣ ᱞᱮᱱᱟ? ᱤᱪᱟ ᱵᱷᱟ ᱚᱯᱷᱤᱥᱤᱭᱟᱞ ᱵᱟᱢ ᱡᱚᱲᱟᱣ ᱞᱮᱱ ᱛᱟᱦᱮᱸ, ᱪᱮᱫ ᱠᱟᱨᱚᱱ ᱛᱮ ᱡᱟᱦᱟᱱᱟᱜ ᱯᱨᱚᱵᱞᱮᱢ ᱢᱮᱱᱟᱜᱼᱟ? ᱤᱪᱟ ᱵᱷᱟ ᱚᱯᱷᱤᱥᱤᱭᱟᱞ ᱯᱨᱚᱵᱞᱮᱢ ᱠᱷᱟᱹᱛᱤᱨ ᱵᱟᱭ ᱡᱚᱲᱟᱣ ᱫᱟᱲᱮᱭᱟᱫᱟ᱾ ᱟᱫᱚ ᱱᱚᱜᱼᱚ ᱱᱚᱝᱠᱟ, ᱱᱚᱜᱼᱚᱭ ᱴᱮᱥᱴ ᱠᱟᱛᱮ ᱠᱩᱞᱚᱜ ᱠᱟᱱᱟ ᱵᱟᱦᱨᱮ, ᱟᱨ ᱵᱟᱠᱷᱟᱡ ᱫᱚ ᱠᱚᱢᱯᱞᱮᱱ ᱠᱚ ᱦᱮᱡ ᱞᱮᱱᱠᱷᱟᱱ ᱮᱜᱮᱨ ᱠᱚ ᱧᱟᱢᱚᱜᱼᱟ᱾ ᱟᱨᱚ ᱠᱚᱢᱮᱱᱴ ᱛᱟᱵᱚᱱ ᱯᱮ, ᱡᱟᱦᱟᱱᱟᱜ ᱚᱱᱠᱟ ᱠᱩᱠᱞᱤ ᱡᱟᱦᱟᱱᱟᱜ ᱢᱮᱱᱟᱜ ᱛᱟᱯᱮ ᱠᱷᱟᱡ ᱫᱚ ᱱᱤᱦᱟᱹᱛ ᱠᱚᱢᱮᱱᱴ ᱛᱟᱵᱚᱱ ᱯᱮ᱾ ᱥᱟᱱᱟᱢ ᱨᱮᱱᱟᱜ ᱯᱮ ᱧᱟᱢ᱾ ᱟᱨ ᱤᱪᱟ ᱵᱷᱟ ᱚᱯᱷᱤᱥᱤᱭᱟᱞ ᱜᱚᱢᱠᱮ ᱱᱟᱜ ᱞᱮᱱ ᱛᱟᱵᱚᱱᱟ ᱪᱮᱫ ᱠᱟᱨᱚᱱ ᱛᱮ? আরেকটা ওয়ান চিলি, ওটা ওয়ান চিলি পেলে কেন আবার? ᱤᱪᱟ ᱵᱷᱟ ᱚᱯᱷᱤᱥᱤᱭᱟᱞ ᱞᱟᱭᱤᱵᱷ ᱪᱮᱴ ᱠᱟᱛᱮ ᱵᱟᱲᱟᱭ ᱦᱚᱪᱚᱧ ᱛᱟᱵᱚᱱ ᱢᱮ ᱱᱟᱜ, ᱪᱮᱫ ᱞᱟᱹᱜᱤᱫ ᱵᱟᱢ ᱡᱚᱲᱟᱣ ᱞᱮᱱ ᱛᱟᱵᱚᱱᱟ᱾ ᱟᱨ ᱦᱮᱸ, ᱟᱨ ᱥᱚᱵᱷᱟ ᱤᱭᱩᱴᱤᱭᱩᱵ ᱡᱚᱦᱟᱨ ᱜᱮ ᱫᱟᱫᱟ, ᱟᱹᱰᱤ ᱱᱟᱯᱟᱭ, ᱡᱚᱦᱟᱨ ᱜᱮ᱾ ᱢᱟᱱᱮ ᱚᱱᱠᱟ ᱴᱟᱭᱤᱢ ᱧᱟᱢ ᱠᱟᱛᱮ ᱵᱟᱹᱧ ᱤᱭᱟᱹ ᱞᱮᱫᱟ, ᱚᱱᱟ ᱜᱮ ᱟᱹᱰᱤ ᱟᱹᱰᱤ ᱤᱠᱟᱹᱧ ᱠᱷᱚᱡᱚᱜ ᱠᱟᱱᱟ ᱡᱮ ᱵᱟᱠᱷᱟᱱ ᱫᱚ ᱞᱟᱭᱤᱵᱷ ᱨᱮ ᱵᱟᱱᱟ ᱦᱚᱲ ᱞᱤᱧ ᱡᱚᱲᱟᱣ ᱞᱮᱱ ᱛᱟᱦᱮᱸ ᱛᱚ ᱟᱨᱚ ᱢᱤᱫ ᱜᱷᱟᱹᱲᱤᱡ ᱵᱚᱱ ᱡᱟᱢᱠᱟᱣ ᱠᱮᱭᱟ᱾ ᱟᱫᱚ ᱱᱤᱛᱚᱜ ᱫᱚ ᱢᱤᱫ ᱠᱟᱹᱴᱤᱡ ᱱᱚᱰᱮ ᱰᱤᱭᱩᱴᱤ ᱨᱮ ᱥᱮ, ᱟᱫᱚ ᱚᱱᱟ ᱪᱤᱠᱟᱹ ᱥᱟᱱᱟᱢ ᱠᱟᱛᱷᱟ ᱫᱚ ᱢᱮᱱ ᱵᱟᱝ ᱜᱟᱱᱚᱜ ᱠᱟᱱᱟ᱾ ᱛᱟᱣ ᱠᱚᱢᱮᱱᱴ ᱛᱟᱵᱚᱱ ᱯᱮ, ᱨᱤᱯᱞᱟᱭ ᱫᱚᱯᱮ ᱧᱟᱢ ᱛᱟᱵᱚᱱ ᱜᱮᱭᱟ ᱦᱟᱸᱜ, ᱚᱱᱠᱟᱱ ᱠᱟᱛᱷᱟ ᱫᱚ ᱵᱟᱝ ᱠᱟᱱᱟ᱾ ᱦᱮᱸ, ᱢᱟ ᱠᱚᱢᱮᱱᱴ ᱧᱮᱞᱮᱫ ᱛᱟᱵᱚᱱᱟ ᱱᱟᱦᱟᱜ ᱱᱤᱛᱚᱜ ᱫᱚ, ᱤᱧ ᱦᱚᱸᱧ ᱧᱮᱞ ᱫᱟᱲᱮᱭᱟᱜ ᱠᱟᱱ ᱛᱟᱵᱚᱱᱟ, ᱦᱮᱰ ᱛᱟᱦᱮᱸ ᱠᱟᱱᱟ, ᱛᱚ ᱫᱮᱞᱟ ᱵᱚᱱ ᱱᱤᱛᱚᱜ ᱫᱚ ᱧᱮᱞ ᱧᱟᱢᱚᱜ ᱛᱟᱵᱚᱱᱟ᱾ ᱟᱨ ᱤᱧ ᱫᱚ ᱧᱮᱞ ᱠᱟᱫᱤᱧᱟ ᱯᱮ ᱥᱮ ᱵᱟᱝ ᱚᱠᱚᱭ ᱠᱚ ᱦᱟᱸᱜ, ᱟᱫᱚ ᱱᱚᱣᱟ ᱞᱟᱭᱤᱵᱷ ᱢᱟᱫᱽᱫᱷᱚᱢ ᱛᱮ ᱞᱟᱭᱤᱵᱷ ᱠᱟᱱᱟ ᱦᱟᱸᱜ, ᱤᱧᱟᱹᱜ ᱪᱮᱱᱮᱞ ᱦᱚᱸ ᱱᱚᱣᱟ ᱢᱚᱱᱳᱡᱽ ᱵᱷᱟᱭ ᱚᱯᱷᱤᱥᱤᱭᱟᱞ ᱛᱮᱜᱮ ᱢᱮᱱᱟᱜᱼᱟ᱾ ᱚᱱᱟ ᱨᱮ ᱦᱟᱸᱜ ᱪᱮᱠᱟᱯ ᱠᱟᱵᱩ ᱥᱮ ᱥᱟᱱᱟᱢ ᱵᱷᱤᱰᱤᱭᱳ ᱜᱮᱯᱮ ᱧᱟᱢ ᱛᱟᱵᱚᱱᱟ᱾ ᱚᱱᱟ ᱨᱮᱫᱚ ᱮᱱᱴᱟᱨᱴᱮᱱᱢᱮᱱᱴ ᱵᱷᱤᱰᱤᱭᱳ ᱵᱚᱱ ᱧᱟᱢ ᱛᱟᱵᱚᱱᱟ ᱟᱨ ᱨᱳᱥᱴᱟᱨ ᱵᱷᱤᱰᱤᱭᱳ ᱠᱚ, ᱯᱞᱟᱥ ᱟᱵᱚ ᱥᱟᱱᱛᱟᱲ ᱥᱚᱢᱟᱡᱽ ᱪᱮᱫ ᱦᱩᱭᱩᱜ ᱠᱟᱱᱟ ᱚᱱᱟ ᱵᱷᱤᱰᱤᱭᱳ ᱠᱚ ᱥᱟᱱᱟᱢ ᱵᱚᱱ ᱧᱟᱢᱟ᱾ ᱦᱮᱸ, ᱟᱸᱡᱚᱢ ᱠᱮᱫ ᱛᱟᱵᱚᱱᱟᱯᱮ ᱦᱟᱸᱜ, ᱟᱞᱮᱭᱟᱜ ᱪᱮᱱᱮᱞ ᱦᱚᱸ ᱢᱮᱱᱟᱜ ᱛᱟᱵᱚᱱᱟ ᱦᱟᱸᱜ, ᱢᱚᱱᱳᱡᱽ ᱵᱷᱟᱭ ᱚᱯᱷᱤᱥᱤᱭᱟᱞ ᱪᱮᱱᱮᱞ ᱢᱮᱱᱟᱜᱼᱟ, ᱥᱟᱨᱪ ᱛᱟᱵᱚᱱ ᱯᱮ ᱦᱟᱸᱜ᱾ ᱟᱨ ᱩᱱᱤᱭᱟᱜ ᱪᱮᱱᱮᱞ ᱨᱮᱦᱚᱸ ᱪᱟᱞᱟᱣ ᱠᱟᱛᱮ ᱡᱟᱦᱟᱸ ᱛᱤᱱᱟᱹᱜ ᱱᱟᱣᱟ ᱚᱰᱤᱭᱮᱱᱥ ᱢᱮᱱᱟᱜ ᱛᱟᱵᱚᱱᱟ, ᱡᱚᱲᱟᱜ ᱛᱟᱵᱚᱱ ᱯᱮ ᱩᱱᱤᱭᱟᱜ ᱪᱮᱱᱮᱞ ᱨᱮ᱾ ᱚᱱᱟ ᱫᱚ ᱮᱵᱮᱞᱮᱵᱮᱞ᱾ ᱦᱮᱸ᱾ ᱟᱨ ᱜᱳᱣᱟ ᱨᱮᱱᱟᱜ ᱡᱟᱦᱟᱱᱟᱜ ᱜᱮ ᱵᱞᱚᱜ ᱛᱟᱵᱚᱱᱟ, ᱜᱳᱣᱟ ᱨᱮᱱᱟᱜ, ᱛᱚ ᱱᱩᱭ ᱴᱷᱮᱱᱟᱜ ᱡᱳᱜᱟᱡᱳᱜᱽ ᱛᱟᱵᱚᱱ ᱯᱮ, ᱱᱩᱭ ᱢᱟᱫᱽᱫᱷᱚᱢ ᱛᱮ ᱦᱟᱸᱜ ᱵᱚᱱ ᱧᱮᱞᱟ ᱜᱳᱣᱟ ᱨᱮᱱᱟᱜ ᱡᱟᱦᱟᱸ ᱛᱤᱱᱟᱹᱜ ᱜᱮ ᱦᱟᱸᱜ᱾ ᱡᱟᱦᱟᱱᱟᱜ ᱜᱮ ᱜᱳᱣᱟ ᱨᱮ ᱮᱴᱠᱮᱴᱚᱬᱮ ᱚᱱᱠᱟ ᱯᱮ ᱦᱤᱡᱩᱜᱼᱟ, ᱡᱟᱦᱟᱱᱟᱜ ᱮᱴᱠᱮᱴᱚᱬᱮ ᱠᱟᱹᱢᱤ ᱛᱮ ᱠᱤᱝᱵᱟ ᱡᱟᱦᱟᱱᱟᱜ ᱯᱨᱚᱵᱞᱮᱢ ᱨᱮᱯᱮ ᱧᱩᱨᱩᱜᱼᱟ, ᱱᱤᱦᱟᱹᱛ ᱦᱟᱸᱜ ᱤᱧ ᱫᱚ ᱜᱮᱭᱟ ᱦᱟᱸᱜ᱾ ᱤᱧ ᱥᱚᱸᱜᱮ ᱯᱮ ᱠᱚᱱᱴᱟᱠᱴ ᱞᱮᱠᱷᱟᱡ ᱜᱮᱯᱮ ᱧᱟᱢᱤᱧᱟ᱾ ᱦᱮᱸ᱾ ᱟᱫᱚ ᱚᱱᱟ ᱠᱟᱨᱚᱱ ᱛᱮ ᱟᱪᱪᱷᱟ, ᱛᱤᱱᱟᱹᱜ ᱜᱳᱣᱟ ᱨᱮᱫᱚ ᱟᱹᱰᱤ ᱫᱤᱱ ᱦᱮᱸ? ᱛᱤᱱᱟᱹᱜ ᱵᱟᱡᱮ ᱦᱟᱹᱨᱤᱡ ᱱᱤᱝᱠᱟ ᱠᱟᱹᱢᱤ ᱫᱚ ᱪᱟᱞᱟᱜ ᱠᱟᱱᱟ? ᱟᱞᱮᱭᱟᱜ ᱰᱤᱭᱩᱴᱤ ᱫᱚ ᱢᱮᱱᱟᱜᱼᱟ 12 ᱵᱟᱡᱮ ᱛᱮᱠᱚ, ᱟᱨ ᱢᱮᱱᱟᱜ ᱛᱟᱞᱮᱭᱟ ᱜᱟᱯᱟ ᱥᱮᱛᱟᱜ ᱢᱮᱱᱟᱜ ᱛᱤᱧᱟᱹ 12 ᱵᱟᱡᱮ ᱠᱷᱚᱡ 3ᱴᱟ ᱛᱮᱠᱚ᱾ ᱦᱮᱸ᱾ ᱩᱱᱟᱹᱜ ᱵᱟᱡᱮ ᱴᱟᱭᱤᱢ ᱨᱮ᱾ ᱟᱨ ᱯᱷᱤᱨ ᱩᱥᱠᱮ ᱵᱟᱫ ᱫᱚ ᱵᱚᱱᱫᱚ ᱦᱟᱸᱜ, ᱯᱷᱤᱨ ᱨᱮᱥᱴᱤᱝ ᱴᱟᱭᱤᱢ᱾ ᱛᱚ 12 ᱵᱟᱡᱮ ᱯᱚᱨᱮ ᱯᱷᱤᱨ ᱜᱟᱯᱟ ᱥᱮᱛᱟᱜ 12 ᱵᱟᱡᱮ ᱦᱤᱡᱩᱜᱼᱟ᱾ ᱚᱱᱞᱟᱭᱤᱱ ᱛᱮᱦᱚᱸ ᱚᱨᱰᱟᱨ ᱠᱚ ᱠᱩᱞᱮᱜᱼᱟ ᱥᱮ ᱪᱮᱫ? ᱦᱮᱸ, ᱚᱱᱞᱟᱭᱤᱱ ᱠᱚᱨᱮ ᱚᱨᱰᱟᱨ, ᱚᱱᱞᱟᱭᱤᱱ ᱮᱵᱮᱞᱮᱵᱮᱞ ᱪᱟᱞᱟᱜᱼᱟ᱾ ᱚᱱᱞᱟᱭᱤᱱ, ᱥᱩᱭᱜᱤ, ᱡᱚᱢᱮᱴᱳ, ᱱᱚᱣᱟ ᱨᱮᱫᱚ ᱮᱵᱮᱞᱮᱵᱮᱞ ᱚᱨᱰᱟᱨ᱾ ᱮᱠᱫᱚᱢ, ᱢᱟᱱᱮ ᱚᱱᱟ ᱜᱮ ᱵᱮᱥᱤ ᱪᱟᱞᱟᱜᱼᱟ ᱱᱚᱰᱮ ᱫᱚ᱾ ᱚᱱᱞᱟᱭᱤᱱ ᱢᱟᱱᱮ ᱚᱞ ᱮᱨᱤᱭᱟ ᱨᱮ ᱪᱟᱞᱟᱜ ᱦᱮᱸ ᱠᱤ ᱵᱟᱝ ᱫᱚ? ᱟᱞᱮ ᱞᱮ ᱡᱩᱫᱤ ᱞᱮ ᱚᱱᱞᱟᱭᱤᱱᱟ ᱛᱚ ᱟᱞᱮ ᱫᱚ ᱪᱤᱠᱟᱹᱛᱮ ᱦᱮᱡ ᱟᱞᱮᱭᱟ ᱩᱱᱟᱹᱜ ᱥᱟᱺᱜᱤᱧ? ᱵᱟᱥᱠᱮᱭᱟ ᱡᱮ? ᱤᱱᱟᱹᱜ ᱥᱟᱺᱜᱤᱧ ᱫᱚ ᱟᱫᱚ ᱟᱵᱚ, ᱵᱟᱝ, ᱤᱱᱟᱹᱜ ᱥᱟᱺᱜᱤᱧ ᱨᱮᱱᱟᱜ ᱚᱱᱟ ᱫᱚ ᱥᱴᱮᱴ ᱠᱟᱱᱟ᱾ ᱟᱵᱚ ᱡᱟᱦᱟᱸ ᱢᱟᱱᱮ ᱛᱟᱦᱮᱱᱟ, ᱚᱱᱟ ᱮᱨᱤᱭᱟ ᱵᱷᱤᱛᱤᱨ ᱨᱮᱱᱟᱜ ᱚᱱᱟ ᱨᱮᱱᱟᱜ ᱠᱚ ᱮᱢᱟ, ᱟᱨ ᱡᱟᱦᱟᱸ ᱨᱮᱥᱴᱩᱨᱮᱱᱴ ᱚᱱᱟ ᱥᱩᱨ ᱠᱚᱨᱮ ᱟᱲᱮ ᱯᱟᱥᱮ ᱟᱢᱟᱜ ᱞᱳᱠᱮᱥᱚᱱ ᱞᱟᱦᱟ ᱠᱚ ᱧᱮᱞᱟ᱾ ᱦᱮᱸ᱾ 20 ᱠᱤᱞᱳᱢᱤᱴᱟᱨ ᱨᱮ ᱞᱳᱠᱮᱥᱚᱱ ᱛᱤᱱᱟᱹᱜ ᱥᱟᱺᱜᱤᱧ ᱨᱮᱱᱟᱜ ᱛᱟᱢᱟ? 20 ᱠᱤᱞᱳᱢᱤᱴᱟᱨ ᱠᱷᱚᱱ ᱫᱚ ᱥᱟᱺᱜᱤᱧ᱾ ᱦᱮᱸ, ᱦᱮᱸ᱾ ᱦᱮᱸ, ᱛᱚ ᱢᱟᱱᱮ ᱚᱱᱟ ᱫᱚ 2 ᱜᱷᱚᱱᱴᱟ ᱵᱷᱤᱛᱤᱨ ᱨᱮ ᱥᱮᱴᱮᱨᱚᱜ ᱛᱟᱢᱟ, ᱟᱨ ᱵᱟᱝᱠᱷᱟᱱ ᱵᱟᱠᱚ ᱮᱠᱥᱮᱯᱴ ᱛᱟᱢᱟ᱾ ᱦᱮᱸ, 2 ᱜᱷᱚᱱᱴᱟ ᱵᱷᱤᱛᱤᱨ ᱨᱮ ᱥᱮᱴᱮᱨᱚᱜ ᱢᱟ, ᱦᱮᱸ ᱪᱮ? ᱟᱵᱚ ᱚᱱᱟ ᱥᱮᱫ ᱫᱚ 20 ᱠᱤᱞᱳᱢᱤᱴᱟᱨ ᱫᱚ ᱟᱵᱚ ᱚᱱᱟ ᱞᱳᱠᱟᱞ ᱨᱮᱫᱚ ᱟᱹᱣᱨᱤ ᱪᱟᱹᱞᱩᱜᱼᱟ, ᱛᱚᱵᱮ ᱵᱟᱡᱟᱨ ᱥᱟᱦᱟᱨ ᱯᱩᱨᱩᱞᱤᱭᱟᱹ ᱠᱚᱨᱮ ᱫᱚ ᱦᱟᱸᱜ ᱪᱟᱹᱞᱩ ᱟᱠᱟᱱ ᱜᱮᱭᱟ᱾ ᱪᱟᱹᱞᱩ ᱵᱟᱲᱟ, ᱦᱮᱸ, ᱢᱟᱱᱮ ᱟᱵᱚ ᱥᱩᱨ ᱥᱩᱯᱩᱨ ᱫᱚ ᱵᱟᱝ ᱪᱟᱹᱞᱩ ᱟᱠᱟᱱᱟ, ᱢᱟᱱᱮ ᱟᱨ ᱱᱚᱣᱟ ᱞᱳᱠᱟᱞ ᱮᱨᱤᱭᱟ ᱨᱮᱫᱚ ᱚᱠᱚᱭ ᱡᱚᱢ ᱞᱟᱭᱤᱱ ᱨᱮᱱᱟᱜ ᱫᱟᱠᱟ ᱫᱚ, ᱦᱮᱸ᱾ ᱦᱮᱸ᱾ ᱞᱳᱠᱟᱞ ᱮᱨᱤᱭᱟ ᱨᱮᱫᱚ ᱚᱱᱮ ᱚᱱᱟ ᱠᱷᱟᱹᱛᱤᱨ, ᱟᱨ ᱞᱳᱠᱟᱞ ᱮᱨᱤᱭᱟ ᱨᱮᱫᱚ ᱟᱵᱚ ᱫᱚ ᱡᱟᱦᱟᱸ ᱯᱷᱩᱰ ᱯᱟᱹᱛᱤ ᱟᱨ ᱱᱚᱣᱟ ᱥᱩᱭᱜᱤ ᱡᱚᱢᱮᱴᱳ ᱨᱮᱫᱚ ᱢᱤᱢᱤᱫᱴᱟᱝ ᱰᱤᱥ ᱛᱟᱦᱮᱱᱟ 100-150 ᱛᱷᱮᱠᱮ 200 ᱴᱟᱠᱟ᱾ ᱦᱮᱸ᱾ ᱡᱟᱦᱟᱸ ᱜᱨᱮᱵᱷᱤ ᱟᱭᱴᱮᱢ ᱠᱚ ᱛᱟᱦᱮᱱᱟ, ᱩᱱᱟᱹᱜ ᱢᱟᱨᱟᱝ ᱰᱤᱥ ᱨᱮ ᱛᱟᱦᱮᱱᱟ, ᱱᱚᱣᱟ ᱯᱮ ᱧᱮᱞ ᱮᱫᱟ᱾ ᱦᱮᱸ᱾ ᱱᱚᱣᱟ ᱨᱮ 100-150 ᱴᱟᱠᱟ ᱠᱚ ᱦᱟᱛᱟᱣᱟ᱾ ᱦᱮᱸ, ᱛᱚ ᱚᱱᱟ ᱠᱚᱫᱚ ᱦᱟᱸᱜ ᱟᱵᱚ 100-150 ᱴᱟᱠᱟ ᱛᱮ ᱟᱵᱚ ᱫᱚ ᱯᱩᱨᱟᱹ ᱯᱷᱮᱢᱤᱞᱤ ᱜᱮ᱾ ᱦᱮᱸ, ᱱᱚᱣᱟ ᱨᱮᱫᱚ ᱫᱟᱠᱟ ᱪᱟᱞᱟᱜᱼᱟ, ᱱᱚᱣᱟ ᱨᱮᱫᱚ ᱵᱤᱨᱭᱟᱱᱤ, ᱡᱟᱦᱟᱸ ᱵᱚᱱ ᱧᱮᱞ ᱟᱠᱟᱫᱟ ᱪᱤᱠᱮᱱ ᱵᱤᱨᱭᱟᱱᱤ, ᱵᱷᱮᱡᱽ ᱵᱤᱨᱭᱟᱱᱤ ᱵᱚᱱ ᱡᱚᱢ ᱵᱟᱲᱟ ᱟᱠᱟᱫᱟ᱾ ᱦᱮᱸ, ᱫᱟᱢ ᱫᱚ ᱛᱤᱱᱟᱹᱜ ᱜᱟᱱ ᱦᱩᱭᱩᱜ ᱠᱟᱱᱟ? ᱦᱮᱸ, ᱪᱟᱞᱟᱜᱼᱟ, ᱢᱤᱫ ᱦᱚᱲ ᱟᱵᱚ ᱞᱳᱠᱟᱞ ᱫᱮᱥᱤ ᱦᱚᱲ ᱫᱚ ᱵᱟᱝ ᱦᱩᱭᱩᱜ ᱛᱟᱵᱚᱱᱟ ᱟᱵᱚᱣᱟᱜ ᱫᱚ, ᱪᱮᱫᱟᱜ ᱥᱮ ᱥᱟᱱᱛᱟᱲ ᱡᱚᱢ ᱦᱚᱲ ᱠᱟᱱᱟ ᱵᱚᱱ᱾ ᱟᱪᱪᱷᱟ᱾ ᱟᱨ ᱱᱚᱰᱮ ᱫᱚ ᱵᱩᱡᱮᱫ ᱜᱮᱭᱟᱢ, ᱵᱟᱦᱨᱮ ᱫᱤᱥᱚᱢ ᱨᱮᱱᱟᱜ ᱡᱚᱢ ᱫᱚ ᱛᱤᱱᱟᱹᱜ ᱜᱟᱱ, ᱢᱟᱱᱮ ᱱᱤᱱᱟᱹᱜ ᱜᱟᱱ ᱛᱟᱦᱮᱱᱟ ᱨᱮᱴ, ᱚᱱᱟᱜᱮ 200 ᱴᱟᱠᱟ ᱠᱚ ᱦᱟᱛᱟᱣᱟ᱾ ᱟᱪᱪᱷᱟ, ᱟᱨ ᱫᱟᱢ ᱛᱤᱱᱟᱹᱜ ᱜᱟᱱ ᱦᱩᱭᱩᱜᱼᱟ ᱛᱚᱵᱮ ᱚᱱᱟ ᱨᱮᱱᱟᱜ? 200 ᱴᱟᱠᱟ, ᱦᱮᱸ᱾ ᱟᱨ ᱵᱤᱨᱭᱟᱱᱤ ᱨᱮᱱᱟᱜ 200 ᱴᱟᱠᱟ, ᱟᱨᱚ ᱨᱩᱴᱤ ᱢᱮᱱᱟᱜᱼᱟ, ᱱᱟᱱ ᱢᱮᱱᱟᱜᱼᱟ, ᱛᱟᱱᱫᱩᱨᱤ ᱢᱮᱱᱟᱜᱼᱟ, ᱢᱟᱱᱮ ᱡᱟᱦᱟᱱᱟᱜ ᱡᱤᱱᱤᱥ ᱜᱮᱢ ᱡᱚᱢᱟ ᱥᱟᱱᱟᱢᱟᱜ ᱢᱮᱱᱟᱜᱼᱟ᱾ ᱦᱟᱹᱠᱩ ᱫᱚ ᱵᱟᱫ ᱠᱟᱛᱮ, ᱦᱟᱹᱠᱩ ᱫᱚ ᱱᱚᱣᱟ ᱦᱳᱴᱮᱞ ᱨᱮᱫᱚ ᱵᱟᱹᱱᱩᱜ ᱠᱚᱣᱟ᱾ ᱛᱟᱨᱯᱚᱨ? ᱚᱱᱟ ᱠᱚ᱾ ᱟᱨᱦᱚᱸ ᱡᱩᱫᱤ ᱚᱱᱠᱟᱱᱟᱜ ᱡᱟᱦᱟᱱᱟᱜ ᱠᱩᱞᱤ ᱫᱚᱨᱠᱟᱨ ᱠᱟᱱ ᱛᱟᱯᱮᱭᱟ ᱛᱚ ᱞᱟᱭᱤᱵᱷ ᱨᱮ, ᱚᱱᱟ ᱦᱚᱸ ᱤᱧ ᱨᱤᱯᱞᱟᱭ ᱤᱧ ᱮᱢᱟ ᱯᱮ ᱠᱟᱱᱟ ᱦᱟᱸᱜ, ᱡᱮ ᱡᱟᱦᱟᱱᱟᱜ ᱠᱟᱹᱢᱤ ᱥᱮ ᱪᱮᱫ ᱞᱮᱠᱟ᱾ ᱞᱟᱭᱤᱵᱷ ᱨᱮ ᱡᱚᱛᱚ ᱠᱚ ᱢᱮᱱᱟᱜ ᱠᱚᱣᱟ, ᱡᱚᱛᱚ ᱠᱚᱜᱮ ᱱᱟᱦᱟᱜ ᱱᱚᱣᱟ ᱞᱟᱭᱤᱵᱷ ᱨᱮ ᱥᱟᱹᱜᱩᱱ ᱫᱟᱨᱟᱢ ᱧᱮᱞᱮᱫ ᱛᱟᱵᱚᱱᱟ ᱯᱮ ᱱᱚᱣᱟ ᱡᱚᱭᱮᱱ ᱞᱟᱭᱤᱵᱷ ᱨᱮ ᱱᱟᱦᱟᱜ᱾ ᱛᱚ ᱱᱩᱭ ᱫᱚ ᱦᱟᱸᱜ ᱜᱳᱣᱟ ᱨᱮ ᱢᱮᱱᱟᱭᱟ ᱟᱨ ᱤᱧ ᱫᱚ ᱟᱹᱛᱩ ᱫᱤᱥᱚᱢ ᱨᱮ ᱢᱤᱱᱟᱹᱧᱟ ᱱᱟᱦᱟᱜ᱾ ᱛᱚ ᱦᱳᱴᱮᱞ ᱨᱮ ᱡᱟᱦᱟᱸᱭ ᱠᱚᱜᱮ ᱠᱟᱹᱢᱤ ᱨᱮᱱᱟᱜ ᱤᱪᱪᱷᱟ ᱦᱮᱱᱟᱜ ᱛᱟᱯᱮᱭᱟ ᱟᱨ ᱠᱟᱹᱢᱤ ᱞᱮᱠᱟᱱ ᱡᱩᱫᱤ ᱦᱚᱲ ᱦᱮᱱᱟᱜ ᱯᱮ ᱛᱟᱵᱚᱱᱟ, ᱛᱚ ᱱᱩᱭ ᱴᱷᱮᱱ ᱯᱮ ᱡᱳᱜᱟᱡᱳᱜᱽ ᱫᱟᱲᱮᱭᱟ ᱛᱟᱵᱚᱱᱟ᱾ ᱟᱨ ᱞᱟᱭᱤᱵᱷ ᱨᱮ ᱞᱟᱭᱤᱠ ᱦᱚᱸ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱵᱟᱯᱮ ᱠᱚᱢᱮᱱᱴ ᱛᱟᱵᱚᱱ ᱠᱷᱟᱱ ᱦᱟᱸᱜ ᱠᱟᱛᱷᱟ ᱨᱮ ᱵᱮᱥ ᱵᱟᱝ ᱵᱩᱡᱷᱟᱹᱜᱼᱟ᱾ ᱛᱚ ᱠᱟᱛᱷᱟ ᱜᱚᱞᱯᱚ ᱠᱟᱛᱮ ᱱᱟᱦᱟᱜ ᱵᱩᱡᱽ ᱫᱟᱲᱮᱭᱟᱜ ᱛᱟᱵᱚᱱ ᱜᱮᱭᱟ ᱯᱮ, ᱛᱚ ᱡᱚᱛᱚ ᱜᱟᱛᱮ ᱠᱚᱜᱮ ᱱᱟᱦᱟᱜ ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ᱾ ᱱᱚᱜᱼᱚᱭ ᱱᱚᱣᱟ᱾ ᱨᱮᱱᱟᱜ ᱫᱟᱢ ᱢᱮᱱᱟᱜᱼᱟ 200 ᱴᱟᱠᱟ, 250 ᱴᱟᱠᱟ᱾ ᱥᱯᱟᱭᱥᱤ᱾ ᱵᱟᱨ᱾ ᱦᱮᱸ᱾ ᱛᱚᱵᱮ ᱟᱵᱚ ᱥᱮᱫ ᱫᱚ ᱟᱹᱰᱤ ᱧᱤᱫᱟᱹᱭᱮᱱᱟ ᱱᱤᱛᱚᱜ ᱫᱚ᱾ ᱱᱤᱛᱚᱜ ᱢᱟᱱᱮ 7 ᱵᱟᱡᱮᱜ ᱠᱟᱱᱟ, 7ᱴᱟ 37 ᱵᱟᱡᱮᱜ ᱠᱟᱱᱟ, ᱛᱚ ᱱᱤᱛᱚᱜ ᱱᱤᱱᱟᱹᱜ ᱵᱟᱡᱮ ᱢᱟᱱᱮ ᱵᱚᱦᱩᱛ ᱧᱤᱫᱟᱹ ᱟᱵᱚ ᱥᱮᱫ ᱫᱚ ᱱᱟᱜ᱾ ᱱᱚᱰᱮ ᱫᱚ ᱵᱟᱝ, ᱱᱚᱰᱮ ᱫᱚ ᱱᱤᱛᱚᱜ ᱫᱚ ᱪᱮᱫ ᱜᱮ ᱵᱟᱝ, ᱱᱤᱛᱚᱜ ᱫᱚ ᱱᱚᱰᱮ ᱫᱚᱠᱚ ᱫᱟᱬᱟᱱ ᱫᱤᱱ ᱞᱮᱠᱟ ᱨᱮᱵᱚᱱ ᱪᱤᱠᱟᱹᱭᱟ᱾ ᱫᱤᱱ ᱞᱮᱠᱟ, ᱫᱤᱱ ᱞᱮᱠᱟ ᱱᱚᱰᱮ ᱫᱚ᱾ ᱤᱧ 6 ᱵᱟᱡᱮ ᱥᱮ ᱞᱟᱭᱤᱵᱷ ᱨᱮ ᱵᱟᱹᱧ ᱦᱮᱡ ᱞᱮᱱᱟ, ᱜᱟᱯᱟ ᱵᱚᱱ ᱦᱤᱡᱩᱜᱼᱟ 6 ᱵᱟᱡᱮ ᱥᱮ, ᱠᱟᱛᱷᱟᱧ ᱞᱟᱹᱭ ᱮᱫᱟ ᱦᱟᱸᱜ, ᱜᱟᱯᱟ 6 ᱵᱟᱡᱮ ᱥᱮ ᱞᱟᱭᱤᱵᱷ ᱨᱮᱵᱚᱱ ᱦᱤᱡᱩᱜᱼᱟ, ᱡᱚᱭᱮᱱ ᱞᱟᱭᱤᱵᱷ ᱜᱮ᱾ ᱩᱱ ᱥᱚᱢᱚᱭ ᱡᱩᱫᱤ ᱴᱟᱭᱤᱢ ᱠᱚ ᱚᱠᱛᱚ ᱠᱚ ᱧᱟᱢ ᱞᱮᱠᱷᱟᱡ ᱫᱚᱵᱚᱱ ᱦᱤᱡᱩᱜ ᱜᱮᱭᱟ, ᱱᱤᱦᱟᱹᱛ ᱥᱩᱨ ᱯᱮ ᱧᱮᱞᱟ ᱦᱟᱸᱜ᱾ ᱱᱚᱛᱮᱱᱟᱜ ᱤᱭᱟᱹᱴᱟ ᱢᱳᱥᱚᱢ ᱩᱫᱩᱜ ᱟᱯᱮ, ᱛᱤᱦᱤᱧ ᱪᱮᱫ ᱞᱮᱠᱟ, ᱢᱟᱱᱮ ᱟᱯᱮ ᱥᱮᱫ ᱪᱮᱫ ᱞᱮᱠᱟ ᱦᱩᱭᱩᱜᱼᱟ, ᱟᱨ ᱱᱚᱛᱮ ᱛᱤᱨᱮ ᱪᱮᱫ ᱞᱮᱠᱟ ᱦᱩᱭᱩᱜᱼᱟ᱾ ᱦᱮᱸ᱾ ᱚᱱᱟ ᱦᱟᱸᱜ ᱯᱮ ᱧᱮᱞ ᱛᱟᱵᱚᱱᱟ ᱦᱟᱸᱜ, ᱜᱟᱯᱟ ᱥᱮᱫ ᱡᱩᱫᱤ ᱚᱱᱠᱟ ᱚᱠᱛᱚ ᱠᱚᱵᱚᱱ ᱧᱟᱢ ᱠᱷᱟᱱ ᱵᱚᱱ ᱠᱚᱨᱟᱣ ᱜᱮᱭᱟ᱾ ᱦᱮᱸ᱾ ᱴᱷᱤᱠ ᱜᱮᱭᱟ, ᱱᱤᱦᱟᱹᱛ ᱦᱟᱸᱜ ᱜᱳᱣᱟ ᱥᱮᱱᱟᱜ ᱡᱚᱛᱚ ᱦᱟᱸᱜ ᱪᱤᱛᱟᱹᱨ ᱠᱚ ᱧᱮᱞ ᱦᱚᱪᱚᱭᱮᱫ ᱞᱮᱭᱟ ᱦᱟᱸᱜ, ᱡᱟᱦᱟᱸ ᱛᱤᱱᱟᱹᱜ ᱵᱞᱚᱜ ᱠᱚᱢ ᱪᱟᱞᱟᱣ ᱵᱟᱲᱟᱜᱼᱟ, ᱚᱱᱟ ᱠᱚ ᱫᱮᱠᱷᱟᱣ ᱟᱞᱮ ᱢᱮ ᱱᱟᱦᱟᱜ᱾ ᱦᱮᱸ, ᱦᱮᱸ, ᱥᱟᱱᱟᱢᱟᱜ ᱜᱳᱣᱟ ᱵᱤᱪ ᱠᱚ, ᱜᱳᱣᱟ ᱯᱟᱨᱠ, ᱡᱟᱦᱟᱸ ᱛᱤᱱᱟᱹᱜ ᱜᱮ ᱦᱮᱱᱟᱜ᱾ ᱦᱮᱸ, ᱜᱳᱣᱟ ᱯᱟᱨᱠ, ᱜᱳᱣᱟ ᱥᱚᱢᱩᱫᱨᱚ ᱡᱟᱦᱟᱸ ᱵᱚᱱ ᱧᱮᱞ ᱟᱠᱟᱫᱟ, ᱟᱨ ᱢᱤᱫᱴᱮᱱ ᱦᱟᱸᱜ ᱢᱚᱱᱳᱡᱽ ᱵᱷᱟᱭ ᱚᱯᱷᱤᱥᱤᱭᱟᱞ ᱢᱤᱫᱴᱮᱱ ᱵᱞᱚᱜ ᱵᱷᱤᱰᱤᱭᱳ ᱟᱯᱞᱳᱰ ᱟᱠᱟᱫᱟ᱾ ᱚᱱᱟ ᱵᱞᱚᱜ ᱨᱮᱵᱚᱱ ᱧᱮᱞᱟ ᱦᱟᱸᱜ, ᱥᱩᱭᱢᱤᱝ ᱯᱩᱞ ᱫᱟᱬᱟᱱ ᱞᱮ ᱪᱟᱞᱟᱣ ᱠᱟᱱᱟ, ᱚᱱᱟ ᱦᱚᱸᱵᱚᱱ ᱧᱟᱢᱟ ᱦᱟᱸᱜ, ᱟᱯᱞᱳᱰ ᱟᱠᱟᱱᱟ ᱱᱚᱣᱟ ᱫᱤᱣᱟᱞᱤ ᱨᱮᱱᱟᱜ᱾ ᱟᱨ ᱱᱚᱜᱼᱚ ᱱᱚᱝᱠᱟ ᱦᱩᱭᱩᱜ ᱠᱟᱱᱟ᱾ ᱠᱚᱢᱮᱱᱴ ᱵᱟᱯᱮ ᱠᱚᱢᱮᱱᱴ ᱫᱟ, ᱚᱱᱟ ᱠᱷᱟᱹᱛᱤᱨ ᱛᱮ ᱟᱫᱚ ᱦᱮᱸ᱾ ᱦᱩᱭᱩᱜ ᱠᱟᱱᱟ᱾ ᱡᱟᱦᱟᱸ ᱛᱤᱱᱟᱹᱜ ᱜᱟᱛᱮ ᱡᱚᱲᱟᱣ ᱟᱠᱟᱱ ᱛᱟᱵᱚᱱᱟ ᱯᱮ, ᱠᱚᱢᱮᱱᱴ ᱛᱟᱵᱚᱱ ᱯᱮ ᱱᱟᱜ, ᱡᱚᱛᱚ ᱠᱚ ᱟᱯᱮ ᱥᱟᱹᱜᱩᱱ ᱫᱟᱨᱟᱢ ᱢᱮᱱᱟᱜᱼᱟ ᱱᱟᱜ᱾ ᱥᱮ ᱟᱫᱟᱨᱥ ᱟᱨ ᱥᱟᱱᱟᱢ ᱠᱚᱢᱮᱱᱴ ᱨᱮᱱᱟᱜ ᱨᱤᱯᱞᱟᱭ ᱯᱮ᱾ ᱟᱫᱟᱨᱥ ᱞᱮᱝᱜᱩᱭᱮᱡᱽ ᱨᱮᱱ ᱚᱰᱤᱭᱮᱱᱥ ᱢᱮᱱᱟᱜ ᱠᱚᱣᱟ ᱥᱮ ᱪᱮᱫ ᱱᱟᱜ? ᱦᱮᱸ᱾ ᱚᱱᱠᱟ ᱜᱮ ᱦᱟᱸᱜ ᱜᱟᱯᱟ ᱥᱮᱛᱟᱜ ᱢᱤᱫᱴᱮᱱ ᱵᱷᱤᱰᱤᱭᱳ ᱵᱚᱱ ᱧᱮᱞᱟ ᱦᱟᱸᱜ᱾ ᱢᱚᱱᱳᱡᱽ ᱵᱷᱟᱭ ᱚᱯᱷᱤᱥᱤᱭᱟᱞ ᱨᱮ ᱥᱮᱛᱟᱜ ᱟᱯᱞᱳᱰᱚᱜ ᱛᱟᱵᱚᱱᱟ ᱦᱟᱸᱜ ᱢᱤᱫᱴᱮᱱ ᱱᱚᱝᱠᱟᱱ ᱤᱭᱟᱱᱤ ᱵᱷᱤᱰᱤᱭᱳ ᱠᱟᱱᱟ᱾ ᱥᱟᱱᱛᱟᱲ ᱠᱩᱲᱤ ᱟᱨ ᱫᱤᱠᱩ ᱠᱚ ᱦᱟᱸᱜ ᱪᱮᱫ ᱞᱮᱠᱟ ᱠᱚ ᱥᱟᱵ ᱟᱠᱟᱫ ᱠᱤᱱᱟ, ᱪᱮᱫ ᱞᱮᱠᱟ ᱵᱟᱝ, ᱜᱟᱯᱟ 6 ᱵᱟᱡᱮ ᱢᱚᱱᱳᱡᱽ ᱵᱷᱟᱭ ᱚᱯᱷᱤᱥᱤᱭᱟᱞ ᱨᱮ ᱵᱚᱱ ᱧᱟᱢᱟ᱾ ᱟᱫᱚ ᱥᱟᱱᱟᱢ ᱠᱚᱵᱚᱱ ᱥᱟᱵᱥᱠᱨᱟᱭᱤᱵ ᱫᱚᱦᱚ ᱠᱟᱜ ᱢᱟ ᱟᱨ ᱧᱮᱞᱟᱵᱚᱱ ᱦᱟᱸᱜ ᱜᱟᱯᱟ ᱥᱮᱛᱟᱜ ᱟᱯᱞᱳᱰᱚᱜᱼᱟ ᱱᱚᱰᱮ᱾ ᱴᱷᱤᱠ ᱢᱮᱱᱟᱜᱼᱟ᱾ ᱡᱟᱦᱟᱸ ᱠᱚᱜᱮ ᱱᱟᱜ ᱧᱮᱞ ᱢᱮ ᱦᱮᱱᱟᱜ ᱛᱟᱵᱚᱱᱟ, ᱱᱤᱭᱟᱹ ᱪᱮᱱᱮᱞ ᱨᱮᱱᱟᱜ ᱪᱟᱞᱟᱜ ᱛᱟᱵᱚᱱᱟ ᱟᱨ ᱯᱮ ᱧᱮᱞ ᱛᱟᱵᱚᱱᱟ᱾ ᱦᱮᱸ, ᱦᱮᱸ, ᱮᱠᱫᱚᱢ ᱜᱮ ᱦᱟᱸᱜ ᱧᱮᱞ ᱵᱚᱱ ᱧᱟᱢᱟ ᱜᱟᱯᱟ ᱦᱟᱸᱜ, ᱢᱚᱱᱳᱡᱽ ᱵᱷᱟᱭ ᱚᱯᱷᱤᱥᱤᱭᱟᱞ ᱨᱮ᱾ ᱥᱮᱛᱟᱜ ᱦᱟᱸᱜ 6, 6:30 ᱵᱟᱡᱮ ᱞᱮᱠᱟ ᱟᱯᱞᱳᱰᱚᱜ ᱛᱟᱵᱚᱱᱟ ᱦᱟᱸᱜ᱾ ᱛᱚ ᱤᱧ ᱦᱟᱸᱜ ᱜᱟᱛᱮ ᱠᱚ ᱱᱚᱝᱠᱟ ᱜᱮ ᱦᱟᱸᱜ ᱱᱤᱛᱚᱜ ᱫᱚ ᱞᱟᱭᱤᱵᱷ ᱨᱮᱞᱤᱧ ᱠᱟᱛᱷᱟ ᱫᱟᱲᱮᱭᱟᱜ ᱠᱟᱱᱟ ᱦᱟᱸᱜ᱾ ᱱᱤᱛᱚᱜ ᱫᱚ ᱥᱟᱨ ᱠᱚ ᱦᱮᱡ ᱟᱠᱟᱱ ᱛᱟᱞᱮᱭᱟ, ᱟᱫᱚ ᱦᱟᱸᱜ ᱚᱰᱟᱨ ᱠᱚ ᱦᱟᱱᱛᱮ ᱪᱟᱹᱞᱩ ᱟᱠᱟᱱᱟ ᱴᱮᱵᱚᱞ ᱨᱮ ᱦᱟᱸᱜ, ᱚᱱᱛᱮ ᱦᱟᱸᱜ ᱚᱰᱟᱨ ᱟᱛᱮᱧ ᱪᱟᱞᱟᱜ ᱠᱟᱱᱟ᱾ ᱦᱮᱸ᱾ ᱦᱳᱭ᱾ ᱴᱷᱤᱠ ᱜᱮᱭᱟ, ᱦᱮᱸ ᱛᱚ ᱢᱟ᱾ ᱦᱮᱸ ᱛᱚ᱾ ᱱᱚᱣᱟ ᱢᱚᱱᱳᱡᱽ ᱵᱷᱟᱭ ᱚᱯᱷᱤᱥᱤᱭᱟᱞ᱾ ᱦᱮᱸ, ᱡᱚᱛᱚ ᱠᱚᱜᱮ ᱡᱚᱦᱟᱨ ᱢᱟ ᱛᱚ᱾ ᱠᱟᱹᱢᱤ ᱛᱟᱵᱚᱱ ᱢᱮ ᱱᱟᱜ ᱢᱟ ᱛᱚᱵᱮ᱾ ᱵᱟᱭ ᱵᱟᱭ᱾ ᱦᱮᱸ᱾ ᱦᱮᱸ᱾ ᱦᱮᱸ, ᱵᱟᱭ᱾ ᱴᱷᱤᱠ ᱜᱮᱭᱟ᱾ ᱛᱚ ᱜᱟᱛᱮ ᱠᱚ, ᱧᱮᱞ ᱠᱮᱫᱮ ᱜᱮ ᱛᱟᱵᱚᱱᱟᱯᱮ ᱱᱟᱦᱟᱜ, ᱱᱩᱭ ᱫᱚ ᱱᱟᱦᱟᱜ ᱤᱧ ᱨᱮᱱ ᱨᱮᱞᱤᱝ ᱠᱚᱲᱟ ᱠᱟᱱᱟᱭ ᱱᱟᱦᱟᱜ᱾ ᱛᱚ ᱱᱩᱭ ᱫᱚ ᱱᱟᱦᱟᱜ ᱵᱟᱦᱨᱮ ᱨᱮ ᱠᱟᱹᱢᱤᱭᱮᱫᱟᱭ ᱱᱟᱦᱟᱜ, ᱦᱳᱴᱮᱞ ᱨᱮ ᱠᱟᱹᱢᱤᱭᱟ ᱜᱳᱣᱟ ᱨᱮ᱾ ᱛᱚ ᱰᱷᱮᱨ ᱫᱤᱱ ᱠᱷᱚᱱᱮ ᱠᱟᱹᱢᱤᱭᱮᱫᱟ᱾ ᱛᱚ ᱩᱱᱤ ᱫᱚ ᱥᱩᱯᱟᱨᱵᱷᱟᱭᱡᱟᱨ ᱟᱭ, ᱠᱷᱟᱹᱞᱤ ᱥᱟᱯᱞᱟᱭ ᱦᱤᱡᱩᱜᱼᱟ ᱡᱟᱦᱟᱸ ᱠᱚ, ᱚᱱᱟ ᱠᱚ ᱠᱩᱞᱟᱭ, ᱚᱰᱟᱨ ᱮ ᱠᱩᱞᱟ᱾ ᱛᱚ ᱡᱟᱦᱟᱸᱭ ᱠᱚᱜᱮ ᱱᱟᱦᱟᱜ ᱦᱳᱴᱮᱞ ᱨᱮ ᱤᱱᱠᱟ ᱠᱟᱹᱢᱤ ᱦᱮᱱᱟᱜ, ᱤᱪᱪᱷᱟ ᱢᱮᱱᱟᱜ ᱛᱟᱯᱮ ᱠᱷᱟᱱ ᱫᱚ ᱱᱟᱦᱟᱜ ᱡᱳᱜᱟᱡᱳᱜᱽ ᱛᱟᱵᱚᱱ ᱯᱮ ᱩᱱᱤ ᱥᱟᱶᱛᱮ ᱱᱟᱦᱟᱜ᱾ ᱜᱳᱣᱟ ᱦᱳᱴᱮᱞ ᱨᱮ ᱡᱟᱦᱟᱸᱭ ᱠᱚᱜᱮ ᱠᱟᱹᱢᱤ ᱥᱟᱱᱟᱭᱮᱫ ᱯᱮ ᱛᱟᱵᱚᱱ ᱠᱷᱟᱱ ᱱᱟᱦᱟᱜ, ᱟᱨ ᱠᱟᱹᱢᱤ ᱡᱳᱜᱽᱜᱚᱛᱟ ᱦᱚᱲ ᱦᱮᱱᱟᱜ ᱯᱮ ᱛᱟᱵᱚᱱ ᱠᱷᱟᱱ ᱫᱚ ᱱᱟᱦᱟᱜ᱾ ᱟᱨ ᱵᱟᱹᱠᱤ ᱜᱟᱛᱮ ᱠᱚᱦᱚᱸ ᱡᱚᱛᱚ ᱠᱚ ᱞᱟᱭᱤᱵᱷ ᱨᱮ ᱡᱚᱲᱟᱣ ᱞᱟᱹᱜᱤᱫ ᱛᱮ ᱦᱟᱸᱜ ᱟᱹᱰᱤ ᱟᱹᱰᱤ ᱥᱟᱨᱦᱟᱣ, ᱥᱟᱹᱜᱩᱱ ᱫᱟᱨᱟᱢ᱾ ᱛᱚ ᱠᱚᱢᱮᱱᱴ ᱛᱟᱵᱚᱱ ᱯᱮ ᱦᱟᱸᱜ, ᱞᱟᱭᱤᱵᱷ ᱪᱮᱴ ᱛᱟᱵᱚᱱ ᱯᱮ᱾ ᱢᱮᱨᱚᱢ ᱠᱟᱱᱟ ᱠᱚ᱾ ᱚᱱᱛᱮ ᱚᱨ ᱦᱩᱭᱩᱜᱼᱟ᱾ ᱚᱨ ᱚᱨ ᱛᱮ ᱦᱟᱱᱛᱮ ᱞᱤᱧ ᱟᱹᱜᱩ ᱠᱮᱫᱟ᱾ ᱡᱚᱦᱟᱨ ᱜᱮ ᱜᱟᱛᱮ ᱠᱚ, ᱡᱚᱛᱚ ᱠᱚ ᱞᱟᱭᱤᱵᱷ ᱨᱮ ᱡᱚᱲᱟᱣ ᱞᱟᱹᱜᱤᱫ ᱛᱮ ᱟᱹᱰᱤ ᱟᱹᱰᱤ ᱥᱟᱨᱦᱟᱣ, ᱥᱟᱹᱜᱩᱱ ᱫᱟᱨᱟᱢ᱾ ᱡᱚᱛᱚ ᱠᱚ ᱞᱟᱭᱤᱵᱷ ᱪᱮᱴ ᱛᱟᱵᱚᱱ ᱯᱮ, ᱠᱚᱢᱮᱱᱴ ᱛᱟᱵᱚᱱ ᱯᱮ ᱱᱟᱦᱟᱜ᱾ ᱧᱮᱞ ᱫᱟᱲᱮᱭᱟᱜ ᱠᱟᱱ ᱛᱟᱵᱚᱱᱟ ᱯᱮ, ᱟᱞᱮ ᱥᱮᱫ ᱫᱚ ᱟᱹᱰᱤ ᱜᱮ ᱨᱟᱵᱟᱝ ᱠᱟᱱᱟ᱾ ᱛᱚ ᱱᱩᱭ ᱟᱨᱚ ᱢᱤᱫᱴᱮᱱ ᱦᱮᱡ ᱮᱱᱟ, ᱱᱩᱭ ᱦᱚᱸᱯᱮ ᱧᱮᱞᱮ ᱠᱟᱱ ᱛᱟᱵᱚᱱᱟ, ᱯᱩᱨᱟᱹ ᱡᱮᱠᱮᱴ ᱠᱚ ᱦᱚᱨᱚᱜ ᱠᱟᱛᱮ, ᱴᱩᱯᱤ ᱠᱚ ᱞᱟᱜᱟᱣ ᱠᱟᱛᱮ ᱦᱟᱸᱜ᱾ ᱟᱨ ᱤᱧ ᱫᱚ ᱫᱚᱠᱟᱱ ᱨᱮᱜᱮ ᱢᱤᱱᱟᱹᱧ ᱛᱮ, ᱫᱚᱠᱟᱱ ᱨᱮ ᱱᱚᱜᱼᱚ ᱱᱚᱣᱟ ᱵᱮᱰᱥᱤᱴ ᱛᱟᱦᱮᱸ ᱞᱮᱱ ᱛᱮ ᱱᱟᱜ ᱱᱚᱣᱟ ᱛᱮᱜᱮ ᱱᱟᱜ ᱤᱧ ᱩᱭᱩ ᱠᱟᱱᱟ, ᱧᱮᱞᱮᱫ ᱛᱟᱵᱚᱱᱟ ᱯᱮ᱾ ᱚᱱᱟ ᱡᱷᱚᱞᱟ ᱨᱮ ᱱᱚᱣᱟ ᱨᱮ ᱵᱟᱹᱱᱩᱜ᱾ ᱠᱚᱢᱮᱱᱴ ᱛᱟᱵᱚᱱ ᱯᱮ ᱜᱟᱛᱮ ᱠᱚ, ᱞᱟᱭᱤᱵᱷ ᱪᱮᱴ ᱛᱟᱵᱚᱱ ᱯᱮ ᱱᱟᱜ᱾ ᱦᱮᱸ᱾ ᱦᱮᱡ ᱮᱱ ᱛᱟᱢᱟ᱾ ᱮᱱᱟᱝ ᱵᱟᱢ ᱡᱚᱲᱟᱣ ᱞᱮᱱᱟ ᱪᱮᱫ? ᱟᱹᱰᱤ ᱵᱟᱭ ᱦᱤᱡᱩᱜ ᱛᱟᱦᱮᱱᱟ, ᱯᱮ ᱦᱚᱲᱟᱜ ᱫᱚ ᱵᱟᱝ ᱦᱩᱭᱩᱜᱼᱟ ᱢᱮᱱᱫᱟᱭ᱾ ᱯᱮ ᱦᱚᱲᱟᱜ ᱵᱟᱝ ᱦᱩᱭᱩᱜᱼᱟ? ᱦᱮᱸ᱾ ᱟᱪᱪᱷᱟ, ᱛᱚ ᱤᱧ ᱫᱚᱧ ᱢᱮᱱᱟ ᱯᱮ ᱦᱚᱲ ᱯᱩᱱ ᱦᱚᱲ ᱠᱚ ᱡᱚᱲᱟᱣ ᱫᱟᱲᱮᱭᱟᱜᱼᱟ ᱡᱟᱹᱱᱤᱡ᱾ ᱵᱟᱭ ᱠᱟᱢ ᱫᱟ, ᱚᱸᱰᱮ ᱩᱫᱩᱜ ᱤᱫᱤ ᱛᱚ, ᱚᱸᱰᱮ ᱵᱟᱝ ᱦᱩᱭᱩᱜᱼᱟ᱾ ᱥᱮ ᱥᱤᱥᱴᱮᱢ ᱨᱮ ᱡᱟᱦᱟᱱᱟᱜ ᱢᱮᱱᱟᱜᱼᱟ? ᱧᱮᱞ ᱵᱟᱲᱟ ᱟᱠᱟᱫ ᱠᱚᱣᱟᱹᱧ ᱡᱮ ᱯᱮ ᱦᱚᱲ ᱯᱩᱱ ᱦᱚᱲ ᱡᱚᱲᱟᱣ᱾ ᱥᱮᱴᱤᱝ ᱨᱮ ᱡᱟᱦᱟᱱᱟᱜ ᱤᱱᱥᱴᱟᱜᱨᱟᱢ ᱠᱚᱨᱮ ᱦᱩᱭᱩᱜ ᱠᱟᱱᱟ᱾ ᱦᱮᱸ ᱛᱚ ᱵᱟᱝ, ᱤᱭᱩᱴᱤᱭᱩᱵ ᱠᱚᱨᱮ ᱦᱚᱸᱧ ᱧᱮᱞ ᱠᱟᱫᱟ, ᱯᱩᱱ ᱦᱚᱲ ᱠᱚ ᱡᱚᱲᱟᱣ ᱵᱟᱲᱟᱜᱼᱟ ᱛᱚ᱾ ᱩᱱᱤ ᱠᱚᱲᱟᱢ ᱩᱨᱩᱢᱮ ᱠᱟᱱᱟ ᱥᱮ? ᱦᱮᱸ? ᱩᱨᱩᱢᱮ ᱠᱟᱱᱟᱢ? ᱵᱮᱥ ᱠᱟᱛᱮ ᱫᱚ ᱵᱟᱝ ᱱᱟᱦᱟᱜ ᱤᱧ ᱫᱤᱥᱟᱹᱭᱮ ᱠᱟᱱᱟ᱾ ᱨᱟᱹᱥᱠᱟᱹ ᱢᱚᱦᱚᱞ᱾ ᱟᱪᱪᱷᱟ, ᱠᱮᱢᱮᱨᱟ ᱴᱟᱜ ᱠᱟᱹᱴᱤᱡ ᱠᱞᱤᱭᱟᱨ ᱵᱟᱝ ᱧᱮᱞᱚᱜ ᱠᱟᱱ ᱛᱟᱢᱟ, ᱪᱤᱠᱟᱹ ᱪᱚᱝ ᱞᱟᱭᱤᱴ ᱵᱮᱥ ᱵᱟᱹᱱᱩᱜ ᱛᱟᱢᱟ ᱪᱮᱞᱮ? ᱞᱟᱭᱤᱴ ᱫᱚ ᱢᱮᱱᱟᱜ ᱜᱮᱭᱟ ᱵᱮᱥ ᱜᱮ, ᱱᱚᱣᱟ ᱪᱮᱫ ᱠᱚ ᱢᱮᱛᱟᱜᱼᱟ, ᱥᱠᱨᱤᱱ ᱜᱟᱨᱰ ᱛᱷᱚᱲᱟ ᱨᱟᱹᱯᱩᱫ ᱠᱟᱱᱟ ᱥᱮ᱾ ᱚ, ᱦᱮᱸ ᱛᱚ, ᱚᱱᱟ ᱛᱮᱜᱮ ᱠᱟᱹᱴᱤᱡ ᱩᱱᱟᱹᱜ ᱠᱞᱤᱭᱟᱨ ᱵᱟᱝ ᱧᱮᱞᱚᱜ ᱠᱟᱱᱟ᱾ ᱞᱟᱹᱭ ᱢᱮ᱾ ᱵᱟᱝ ᱨᱮᱭᱟᱲᱮᱫ ᱢᱮᱭᱟ ᱵᱚᱦᱚᱜ ᱠᱚ? ᱨᱮᱭᱟᱲ ᱠᱟᱱ ᱜᱮ, ᱯᱨᱚᱪᱩᱨ ᱨᱮᱭᱟᱲ ᱠᱟᱱᱟ᱾ ᱛᱚ ᱱᱚᱜᱼᱚᱭ ᱫᱚᱠᱟᱱ ᱨᱮᱜᱮ ᱱᱚᱣᱟ ᱵᱮᱰᱥᱤᱴ᱾ ᱜᱟᱯᱟ ᱫᱚ ᱵᱷᱳᱴ ᱟᱞᱮ ᱥᱮᱫ ᱫᱚ ᱦᱟᱸᱜ᱾ ᱚ, ᱜᱟᱯᱟ ᱜᱮ ᱵᱷᱳᱴ ᱠᱟᱱᱟ, ᱦᱮᱸ? ᱦᱮᱸ᱾ ᱟᱪᱪᱷᱟ, ᱛᱚ ᱜᱟᱯᱟ ᱟᱯᱮ ᱥᱮᱫ ᱪᱟᱞᱟᱜ ᱤᱧ ᱢᱮᱱᱮᱫ ᱛᱟᱦᱮᱸ, ᱛᱚ ᱜᱟᱯᱟ ᱫᱚ ᱵᱚᱱᱫᱚ ᱦᱟᱸᱜ᱾ ᱟᱞᱮ ᱥᱮᱫ ᱦᱤᱡᱩᱜ ᱮᱢ ᱢᱮᱱ ᱛᱟᱦᱮᱱᱟ ᱪᱮ? ᱦᱮᱸ, ᱜᱟᱯᱟ ᱠᱟᱭᱨᱟ ᱪᱷᱟᱛᱟ ᱥᱮᱫ ᱪᱟᱞᱟᱜ ᱛᱟᱦᱮᱸ ᱠᱟᱱᱟ, ᱪᱟᱞᱟᱜ ᱨᱮᱱᱟᱜ ᱛᱟᱦᱮᱸ᱾ ᱦᱤᱡᱩᱜ ᱢᱮ, ᱠᱟᱢ ᱛᱮᱫᱚ ᱵᱟᱝ ᱪᱤᱠᱟᱹᱜᱼᱟ ᱦᱟᱸᱜ᱾ ᱚᱱᱟ ᱜᱮ ᱥᱮ ᱧᱮᱞ ᱦᱩᱭᱩᱜ ᱠᱟᱱᱟ᱾ ᱟᱨ ᱵᱟᱹᱧ ᱪᱤᱱᱦᱟᱹᱣ ᱞᱮᱫᱮᱭᱟ ᱩᱱᱤᱴᱟᱜ ᱫᱚ, ᱵᱮᱥ ᱠᱟᱛᱮ ᱪᱤᱱᱦᱟᱹᱣ ᱯᱚᱨᱤᱪᱚᱭ ᱫᱚ᱾ ᱱᱚᱜᱼᱚᱭ ᱡᱮ ᱵᱟᱢ ᱧᱮᱞ ᱩᱨᱩᱢᱮ ᱠᱟᱱᱟ, ᱠᱚᱢᱮᱱᱴ ᱟᱭ ᱠᱟᱱᱟᱢ ᱵᱷᱤᱰᱤᱭᱳ ᱨᱮ, ᱟᱨᱮᱢ ᱢᱮᱱᱫᱟ ᱵᱟᱹᱧ ᱩᱨᱩᱢᱮ ᱠᱟᱱᱟ᱾ ᱦᱮᱸ ᱛᱚ᱾ ᱛᱚ ᱵᱟᱝ, ᱚᱱᱟᱨᱮ ᱠᱟᱹᱴᱤᱡ ᱵᱷᱤᱱᱟᱹ ᱜᱮ ᱧᱮᱞᱮ ᱠᱟᱱᱟ, ᱟᱨ ᱱᱚᱝᱠᱟ ᱨᱮ ᱵᱷᱤᱱᱟᱹ ᱜᱮ ᱧᱮᱞᱚᱜ ᱠᱟᱱᱟ ᱥᱮ᱾ ᱛᱚ ᱚᱱᱟ ᱫᱚ ᱯᱷᱤᱞᱴᱟᱨ ᱵᱟᱞᱟ ᱛᱟᱦᱮᱱ ᱠᱟᱱᱟ ᱥᱮ? ᱯᱷᱤᱞᱴᱟᱨ ᱵᱟᱞᱟ ᱚᱱᱟ ᱫᱚ ᱵᱟᱝ ᱦᱩᱭᱩᱜ ᱠᱟᱱᱟ ᱠᱟᱛᱷᱟ, ᱢᱟᱱᱮ ᱱᱤᱝᱠᱟ, ᱢᱟᱱᱮ ᱪᱮᱫ, ᱚᱱᱟ ᱫᱚ ᱠᱟᱹᱴᱤᱡ ᱯᱟᱛᱞᱟ ᱜᱮᱧ ᱵᱩᱡᱷᱟᱹᱜ ᱠᱟᱱᱟ, ᱱᱚᱣᱟ ᱱᱤᱝᱠᱟ ᱢᱚᱴᱟ ᱜᱮ ᱵᱩᱡᱷᱟᱹᱜ᱾ ᱢᱚᱴᱟ ᱧᱮᱞᱚᱜ ᱠᱟᱱᱟ ᱱᱚᱣᱟ ᱫᱚ᱾ ᱤᱧ ᱫᱚ ᱱᱚᱣᱟ ᱫᱚ ᱢᱚᱴᱟ ᱜᱮ᱾ ᱦᱮᱸ᱾ ᱛᱚ ᱛᱤᱥ ᱥᱮᱴᱮᱨ ᱦᱩᱭ ᱠᱟᱱᱟ? ᱥᱮᱴᱮᱨ? ᱦᱮᱸ, ᱛᱤᱥ ᱮ ᱥᱮᱴᱮᱨ ᱠᱟᱱᱟ? ᱚᱠᱚᱭ? ᱜᱟᱛᱮ ᱴᱟᱜ ᱤᱧ ᱢᱮᱱᱫᱟ ᱥᱩᱨ ᱨᱮᱱ᱾ ᱚ, ᱱᱩᱭ? ᱦᱮᱸ? ᱱᱩᱭ ᱫᱚ ᱥᱩᱨ ᱨᱤᱱᱤᱡ ᱜᱟᱛᱮ ᱜᱮ ᱠᱟᱱᱟᱭ, ᱯᱮᱲᱟ ᱜᱮ ᱠᱟᱱᱟᱭ᱾ ᱦᱮᱸ, ᱛᱚ ᱛᱤᱥ ᱮ ᱥᱮᱴᱮᱨ ᱠᱟᱱᱟ? ᱛᱮᱦᱮᱧ ᱜᱮᱥᱮ? ᱦᱮᱸ, ᱛᱮᱦᱮᱧ ᱜᱮ ᱥᱮᱴᱮᱨ ᱠᱟᱱᱟᱭ, ᱛᱮᱦᱮᱧ ᱜᱮ ᱨᱩᱣᱟᱹᱲᱟᱭ ᱦᱟᱸᱜ ᱟᱨ ᱠᱟᱹᱴᱤᱡ ᱛᱮ᱾ ᱚ᱾ ᱵᱟᱦᱨᱮ ᱫᱤᱥᱚᱢ ᱠᱚ ᱥᱮᱫ ᱥᱮᱱ ᱦᱩᱭ ᱞᱮᱱᱟ ᱥᱮ ᱪᱮᱫ ᱠᱟᱹᱢᱤ ᱦᱩᱭᱩᱜ ᱠᱟᱱ ᱛᱟᱦᱮᱸᱫ? ᱵᱟᱝ ᱛᱚ᱾ ᱱᱤᱛᱚᱜ ᱜᱮ ᱵᱟᱝᱠᱷᱟᱱ ᱞᱟᱭᱤᱵᱷ ᱨᱮ ᱡᱚᱢ ᱵᱟᱲᱟ ᱢᱤᱫᱴᱮᱱ ᱦᱩᱭᱱᱟ? ᱦᱮᱸ? ᱟᱹᱣᱨᱤ ᱦᱩᱭᱩᱜᱼᱟ ᱡᱚᱢ᱾ ᱟᱹᱣᱨᱤ ᱦᱩᱭᱩᱜᱼᱟ, ᱡᱚᱢ ᱠᱚ ᱟᱹᱣᱨᱤ ᱦᱩᱭ ᱵᱟᱲᱟᱜᱼᱟ᱾ ᱦᱮᱸ, ᱚᱱᱟ ᱠᱚᱢ ᱫᱟᱢ ᱨᱮᱱᱟᱜ ᱠᱟᱱᱟ ᱛᱚ, ᱵᱮᱥ ᱵᱟᱝ ᱯᱷᱮᱞᱟᱭᱚᱜ ᱠᱟᱱᱟ᱾ ᱦᱮᱸ? ᱩᱰᱟᱹ ᱫᱚ ᱩᱰᱟᱹᱜ ᱠᱟᱱᱟ, ᱵᱮᱥ ᱵᱟᱝ ᱩᱰᱟᱹᱜ ᱠᱟᱱᱟ᱾ ᱛᱚ ᱨᱤᱯᱞᱮᱥᱢᱮᱱᱴ ᱤᱧ ᱚᱰᱟᱨ ᱠᱟᱫᱟ, ᱢᱟᱱᱮ ᱪᱮᱧᱡᱽ ᱞᱟᱹᱜᱤᱫ ᱤᱧ ᱚᱰᱟᱨ ᱠᱟᱫᱟ᱾ ᱛᱚ ᱚᱠᱟᱴᱟᱜ? ᱚᱱᱟᱜᱮ ᱦᱟᱸᱜ, ᱢᱟᱱᱮ ᱚᱱᱟ ᱜᱮᱠᱚ ᱪᱮᱧᱡᱽ ᱠᱟᱛᱮ, ᱪᱮᱧᱡᱽ ᱨᱮᱱᱟᱜ ᱠᱟᱛᱷᱟ ᱠᱟᱱᱟ, ᱯᱷᱞᱤᱯᱠᱟᱨᱴ ᱛᱮ ᱚᱰᱟᱨ ᱦᱩᱭ ᱞᱮᱱᱟ ᱛᱚ᱾ ᱦᱮᱸ᱾ ᱛᱚ ᱚᱱᱟ ᱚᱰᱟᱨ ᱴᱟᱜ ᱢᱟᱱᱮ ᱮᱠᱥᱪᱮᱧᱡᱽ ᱦᱩᱭ ᱠᱟᱱᱟ, ᱢᱟᱱᱮ ᱤᱫᱤᱭᱟᱠᱚ ᱦᱟᱸᱜ ᱱᱚᱣᱟ ᱫᱚ ᱱᱟᱜ᱾ ᱟᱨ ᱮᱴᱟᱜ ᱟᱹᱜᱩ ᱨᱮᱱᱟᱜ ᱠᱟᱛᱷᱟ ᱠᱟᱱᱟ, ᱛᱚ ᱫᱮᱠᱷᱟ ᱡᱟᱠ ᱟᱹᱜᱩᱣᱟᱹᱧ ᱠᱟᱱᱟ ᱠᱚ ᱥᱮ ᱵᱟᱝ᱾ ᱱᱚᱣᱟ ᱵᱮᱥ ᱵᱟᱝ ᱚᱴᱟᱝ ᱠᱟᱱᱟ, ᱠᱮᱢᱮᱨᱟ ᱫᱚ ᱠᱞᱤᱭᱟᱨ ᱫᱚ ᱵᱟᱝ ᱧᱮᱞᱚᱜᱼᱟ, ᱚᱴᱟᱝ ᱨᱮᱱᱟᱜ ᱠᱟᱛᱷᱟ ᱠᱟᱱᱟ, ᱵᱮᱥ ᱠᱟᱛᱮ ᱚᱴᱟᱝ ᱦᱚᱸ ᱵᱟᱝ ᱚᱴᱟᱝᱚᱜ ᱠᱟᱱᱟ᱾ ᱚᱱᱟ ᱜᱮᱛᱚ᱾ ᱤᱧ ᱦᱚᱸ ᱴᱟᱭᱤᱢ ᱤᱧ ᱯᱟᱥ ᱵᱟᱲᱟᱭᱮᱫᱟ᱾ ᱪᱤᱠᱟᱹᱭᱟᱢ ᱵᱟᱝᱠᱷᱟᱱ ᱫᱚ, ᱴᱟᱭᱤᱢ ᱯᱟᱥ ᱜᱮ ᱦᱩᱭᱩᱜ ᱠᱟᱱᱟ ᱥᱮ᱾ ᱫᱟᱠᱟ ᱠᱚ ᱡᱚᱢ ᱦᱩᱭᱱᱟ ᱥᱮ ᱵᱟᱝ? ᱟᱨᱮ, ᱱᱤᱛᱚᱜ ᱫᱚᱠᱟᱱ ᱥᱮᱫ ᱜᱮ ᱢᱤᱱᱟᱹᱧᱟ᱾ ᱟᱢᱟᱜ ᱚᱲᱟᱜ ᱚᱱᱟ ᱫᱚᱠᱟᱱ ᱠᱷᱚᱱ ᱫᱚ ᱠᱟᱹᱴᱤᱡ ᱥᱟᱺᱜᱤᱧ ᱨᱮ ᱦᱮᱱᱟᱜᱼᱟ᱾ ᱦᱩᱸ, ᱥᱟᱺᱜᱤᱧ ᱜᱮᱭᱟ᱾ ᱦᱮᱸ᱾ ᱚᱱᱟ ᱠᱮᱵᱚᱞ ᱴᱟᱜ, ᱱᱚᱣᱟ ᱠᱤᱵᱳᱨᱰ ᱨᱮᱱᱟᱜ ᱠᱮᱵᱚᱞ ᱴᱟᱜ ᱵᱟᱹᱲᱤᱡ ᱠᱟᱱᱟ ᱥᱮ, ᱠᱟᱢ ᱵᱟᱭ ᱠᱟᱢᱮᱫ ᱛᱤᱧᱟᱹ᱾ ᱠᱤᱵᱳᱨᱰ ᱨᱮᱱᱟᱜ? ᱦᱮᱸ, ᱱᱚᱣᱟ ᱠᱤᱵᱳᱨᱰ ᱨᱮᱭᱟᱜ ᱱᱚᱜᱼᱚ ᱱᱚᱣᱟ ᱠᱮᱵᱚᱞ ᱴᱟᱜ᱾ ᱠᱤᱵᱳᱨᱰ ᱠᱷᱚᱡ ᱪᱮᱫ ᱨᱮ ᱪᱟᱞᱟᱜ ᱠᱟᱱᱟ? CPU ᱨᱮ? ᱦᱮᱸ, ᱦᱮᱸ, ᱱᱚᱣᱟ ᱨᱮ᱾ ᱮᱴᱟᱜ ᱦᱟᱛᱟᱣ ᱢᱮ᱾ ᱮᱴᱟᱜ ᱜᱮ ᱦᱟᱛᱟᱣ ᱦᱩᱭᱩᱜᱼᱟ ᱦᱟᱸᱜ᱾ ᱱᱚᱣᱟ ᱵᱟᱭ ᱥᱟᱯᱳᱨᱴ ᱮᱫ ᱠᱟᱱᱟ᱾ ᱟᱫᱷᱟ ᱜᱷᱟᱹᱲᱤᱡ ᱥᱟᱯᱳᱨᱴ ᱨᱮᱫᱚ ᱠᱟᱢ ᱫᱟ, ᱵᱟᱠᱷᱟᱡ ᱫᱚ ᱯᱷᱮᱨ ᱵᱟᱭ ᱠᱟᱢ ᱫᱟ᱾ ᱱᱚᱣᱟ ᱨᱤᱴᱟᱨᱱ ᱦᱩᱭᱩᱜᱼᱟ ᱦᱟᱸᱜ, ᱮᱴᱟᱜ ᱠᱚ ᱮᱢᱚᱜᱼᱟ ᱦᱟᱸᱜ᱾ ᱠᱮᱵᱮᱞ ᱛᱮ ᱥᱮ ᱯᱩᱨᱟᱹ ᱠᱤᱵᱳᱨᱰ ᱜᱮ? ᱵᱟᱝ, ᱱᱚᱣᱟ ᱯᱩᱨᱟᱹ ᱠᱤᱵᱳᱨᱰ ᱜᱮ ᱵᱚᱫᱚᱞ ᱦᱩᱭᱩᱜᱼᱟ᱾ ᱡᱚᱛᱚᱧ ᱮᱢᱟᱭᱟ ᱦᱟᱸᱜ, ᱱᱚᱣᱟ ᱠᱤᱵᱳᱨᱰ ᱦᱚᱸ, ᱱᱚᱣᱟ ᱢᱟᱣᱩᱥ ᱦᱚᱸ ᱦᱟᱸᱜ, ᱵᱩᱡᱽ ᱠᱮᱫᱟᱢ ᱥᱮ? ᱚ, ᱵᱟᱭ ᱠᱟᱢ ᱫᱟ ᱥᱮ? ᱦᱮᱸ, ᱥᱟᱯᱳᱨᱴ ᱵᱟᱭ ᱥᱟᱯᱳᱨᱴ ᱮᱫᱟ᱾ ᱱᱚᱛᱮ ᱦᱮᱱᱟᱜ ᱜᱮᱭᱟ, UPS ᱫᱚ ᱱᱚᱜᱼᱚ ᱱᱚᱛᱮᱧ ᱫᱚᱦᱚ ᱟᱠᱟᱫᱟ᱾ ᱪᱮᱫ ᱠᱟᱱᱟ ᱦᱟᱱᱟᱴᱟᱜ ᱫᱚ? ᱵᱟᱹᱧ ᱪᱤᱱᱦᱟᱹ, ᱦᱟᱱᱟᱴᱟᱜ ᱠᱟᱹᱴᱤᱡ ᱢᱟᱨᱟᱝ ᱚᱱᱟ? ᱱᱚᱣᱟ ᱜᱮ, ᱦᱮᱸ, ᱱᱚᱣᱟ ᱜᱮ᱾ UPS ᱫᱚ ᱠᱟᱱᱟ᱾ ᱤᱱᱵᱷᱟᱨᱴᱟᱨ ᱴᱟᱜ᱾ ᱱᱚᱣᱟ ᱜᱮ ᱮᱠᱥᱴᱨᱟ, ᱢᱟᱱᱮ, ᱵᱮᱴᱟᱨᱤ ᱛᱟᱦᱮᱱᱟ ᱥᱮ? ᱦᱩᱸ, ᱦᱩᱸ᱾ ᱛᱤᱱᱟᱹᱜ ᱜᱷᱟᱹᱲᱤᱡ ᱚᱱᱟ ᱠᱟᱢ ᱪᱟᱞᱟᱜᱼᱟ ᱚᱱᱟᱛᱮ? ᱚᱱᱟ ᱦᱚᱸ ᱠᱚᱢ ᱵᱮᱥᱤ᱾ ᱱᱚᱣᱟ ᱫᱚ ᱠᱷᱟᱹᱞᱤ ᱥᱤᱥᱴᱮᱢ ᱨᱮ, ᱦᱮᱸ᱾ ᱱᱚᱣᱟ ᱫᱚ ᱥᱤᱥᱴᱮᱢ ᱨᱮ ᱡᱟᱦᱟᱱᱟᱜ ᱮᱢ ᱠᱟᱹᱢᱤᱭᱟ ᱥᱮ, ᱛᱚ ᱚᱱᱟ ᱥᱮᱵᱷ ᱵᱟᱲᱟ ᱞᱟᱹᱜᱤᱫ ᱱᱚᱣᱟ ᱫᱚ ᱠᱟᱱᱟ, ᱥᱤᱥᱴᱮᱢ ᱫᱚᱦᱚ ᱠᱟᱜᱼᱟ, ᱵᱟᱝ ᱵᱟᱹᱲᱤᱡᱚᱜᱼᱟ᱾ ᱟᱪᱪᱷᱟ, ᱟᱪᱪᱷᱟ᱾ ᱚᱱᱟ ᱞᱟᱹᱜᱤᱫ ᱠᱟᱱᱟ᱾ ᱟᱪᱪᱷᱟ᱾ ᱟᱢ ᱦᱚᱸ ᱫᱚᱠᱟᱱ ᱨᱮᱢ ᱫᱩᱲᱩᱵ ᱠᱟᱱᱟ, ᱤᱧ ᱦᱚᱸ ᱟᱨ ᱞᱟᱭᱤᱵᱷ ᱨᱮᱜᱮ, ᱦᱮᱸ ᱥᱮ ᱵᱟᱝ? ᱦᱮᱸ, ᱪᱤᱠᱟᱹᱭᱟᱢ ᱛᱚ, ᱱᱚᱣᱟ ᱨᱮᱸᱜᱮᱡ ᱦᱚᱲᱟᱜ ᱞᱟᱭᱤᱵᱷ ᱚᱱᱠᱟ ᱜᱮ ᱦᱩᱭᱩᱜᱼᱟ᱾ ᱟᱨ ᱪᱮᱫ ᱮᱢ ᱢᱮᱱᱟ, ᱦᱮᱸ, ᱢᱮᱱᱟᱠᱚ ᱢᱤᱫ ᱴᱷᱮᱱ ᱠᱤᱱ ᱫᱩᱲᱩᱵ ᱠᱟᱱ ᱞᱮᱠᱟ ᱵᱩᱡᱷᱟᱹᱜ ᱠᱟᱱᱟ, ᱟᱢᱟᱜ ᱦᱚᱸ ᱟᱡᱵᱮᱥᱴᱟᱨ ᱚᱲᱟᱜ ᱜᱮ, ᱤᱧᱟᱹᱜ ᱦᱚᱸ ᱟᱡᱵᱮᱥᱴᱟᱨ ᱚᱲᱟᱜ ᱜᱮ᱾ ᱦᱳᱭ᱾ ᱦᱮᱸ ᱜᱮ ᱵᱟᱝ? ᱟᱢᱟᱜ ᱫᱚ ᱛᱷᱚᱲᱟ ᱥᱟᱯᱷᱟ ᱧᱮᱞᱚᱜ ᱠᱟᱱᱟ, ᱟᱢ ᱫᱚ LED ᱵᱚᱞ ᱠᱟᱱ ᱛᱟᱢᱟ, ᱦᱮᱸ ᱥᱮ ᱵᱟᱝ? ᱵᱟᱝ ᱠᱟᱱᱟ, ᱚᱱᱟ 15 ᱴᱟᱠᱟ ᱨᱮᱱᱟᱜ ᱟᱨᱟᱜ ᱵᱚᱞ ᱠᱟᱱ ᱜᱮ ᱛᱟᱦᱮᱸᱫ᱾ ᱛᱚᱵᱮ ᱟᱢ ᱫᱚ ᱠᱮᱢᱮᱨᱟ ᱠᱳᱣᱟᱞᱤᱴᱤ ᱦᱮᱱᱟᱜᱼᱟ, ᱤᱧᱟᱹᱜ ᱫᱚ ᱵᱟᱝ᱾ ᱤᱧᱟᱹᱜ ᱫᱚ ᱪᱮᱫ ᱞᱮᱠᱟᱢ ᱧᱮᱞ ᱫᱟ? ᱟᱨᱟᱜ ᱜᱮᱢ ᱧᱮᱞ ᱫᱟ, ᱦᱮᱸ ᱥᱮ? ᱢᱤᱫ ᱠᱟᱹᱴᱤᱡ ᱟᱨᱟᱜ ᱟᱨᱟᱜ, ᱦᱮᱸ, ᱢᱟᱱᱮ ᱟᱢ ᱴᱷᱮᱡ ᱡᱟᱦᱟᱸ ᱞᱮᱠᱟᱢ ᱧᱮᱞ ᱫᱟ, ᱤᱱᱠᱟ ᱜᱤᱧ ᱧᱮᱞ ᱫᱟ ᱤᱧ᱾ ᱟᱢ ᱴᱷᱮᱡ ᱟᱢᱟᱜ ᱪᱮᱫ ᱞᱮᱠᱟᱢ ᱧᱮᱞ ᱫᱟ ᱥᱮ, ᱚᱱᱠᱟ ᱜᱮ ᱧᱮᱞᱚᱜ ᱠᱟᱱᱟ᱾ ᱦᱮᱸ ᱛᱚ, ᱟᱨᱟᱜ ᱜᱮ᱾ ᱦᱮᱸ᱾ ᱟᱢᱟᱜ ᱫᱚ ᱯᱩᱸᱰ ᱜᱮ ᱧᱮᱞᱚᱜ ᱠᱟᱱᱟ ᱠᱚ᱾ ᱛᱟᱭᱚᱢ ᱠᱚᱨᱮᱱᱟᱜ ᱠᱩᱨᱠᱩᱨᱤ ᱠᱚ ᱯᱩᱸᱰ ᱜᱮ ᱧᱮᱞᱚᱜ ᱠᱟᱱᱟ, ᱵᱟᱢ ᱧᱮᱞ ᱫᱟ? ᱤᱧᱟᱹᱜ ᱫᱚ ᱱᱚᱜᱼᱚ ᱱᱚᱝᱠᱟ ᱟᱨᱟᱜ ᱜᱮ᱾ ᱦᱮᱸ᱾ ᱟᱨ ᱟᱢᱟᱜ ᱫᱚ ᱢᱳᱵᱟᱭᱤᱞ ᱦᱚᱸ ᱢᱤᱫ ᱠᱟᱹᱴᱤᱡ ᱥᱟᱸᱜᱮ ᱫᱤᱱ ᱦᱩᱭ ᱠᱟᱱᱟ ᱡᱟᱹᱱᱤᱡ᱾ ᱥᱟᱸᱜᱮ ᱫᱚ ᱵᱟᱝ, ᱡᱚᱛᱚ ᱱᱟᱣᱟ ᱜᱮᱭᱟ᱾ ᱥᱠᱨᱤᱱ ᱜᱟᱨᱰ ᱛᱷᱚᱲᱟ ᱨᱟᱹᱯᱩᱫ ᱠᱟᱱᱟ ᱥᱮ, ᱚᱱᱟ ᱵᱷᱤᱛᱤᱨ ᱨᱮ ᱵᱚᱞᱚ ᱟᱠᱟᱱᱟ ᱫᱷᱩᱲᱤ ᱴᱟᱜ᱾ ᱟᱪᱪᱷᱟ, ᱟᱪᱪᱷᱟ᱾ ᱚᱱᱟ ᱠᱟᱭᱛᱮ᱾ ᱵᱟᱠᱷᱟᱡ ᱚᱠᱟᱨᱮ ᱢᱤᱫ ᱵᱚᱪᱷᱚᱨ ᱦᱚᱸ ᱟᱹᱣᱨᱤ ᱦᱩᱭᱩᱜᱼᱟ ᱛᱚ, ᱥᱟᱸᱜᱮ ᱫᱚ ᱚᱠᱟᱨᱮ᱾ ᱴᱷᱤᱠ ᱜᱮᱭᱟ ᱦᱟᱸᱜ, ᱡᱚᱛᱚ ᱜᱟᱛᱮ ᱠᱚᱜᱮ ᱱᱟᱦᱟᱜ ᱥᱟᱹᱜᱩᱱ ᱫᱟᱨᱟᱢ᱾ ᱛᱚ, ᱞᱟᱭᱤᱵᱷ ᱪᱮᱴ ᱛᱟᱵᱚᱱ ᱯᱮ, ᱠᱚᱢᱮᱱᱴ ᱛᱟᱵᱚᱱ ᱯᱮ ᱱᱟᱦᱟᱜ᱾ ᱢᱟ, ᱤᱧᱟᱹᱜ ᱦᱚᱸ ᱵᱮᱴᱨᱤ ᱪᱟᱨᱡᱽ ᱪᱟᱵᱟᱭᱮᱱᱟ, ᱰᱷᱮᱨ ᱜᱷᱟᱹᱲᱤᱡ ᱞᱟᱭᱤᱵᱷ ᱨᱮ ᱵᱟᱹᱧ ᱛᱟᱦᱮᱸ ᱫᱟᱲᱮᱭᱟᱜ ᱛᱟᱵᱚᱱᱟ ᱦᱟᱸᱜ᱾ ᱤᱧᱟᱹᱜ ᱦᱚᱸ ᱛᱮᱦᱮᱧ ᱫᱚ ᱚᱱᱠᱟ ᱦᱩᱭ ᱠᱟᱱ ᱜᱮᱭᱟ᱾ ᱛᱮᱦᱮᱧ ᱫᱚ ᱛᱤᱱᱟᱹᱜ 50 ᱴᱟᱠᱟ ᱨᱮᱱᱟᱜ MB ᱜᱤᱧ ᱨᱤᱪᱟᱨᱡᱽ ᱞᱮᱫᱟ, ᱵᱩᱡᱽ ᱠᱮᱫᱟᱢ? 26, ᱛᱤᱱᱟᱹᱜ, ᱦᱮᱸ, 25 GB ᱧᱟᱢ ᱠᱮᱫᱟ᱾ ᱟᱪᱪᱷᱟ᱾ ᱢᱟᱱᱮ ᱪᱟᱵᱟ ᱞᱮᱫᱟᱢ? ᱵᱟᱹᱧ ᱪᱟᱵᱟ ᱫᱟᱲᱮ ᱠᱟᱫᱟ᱾ ᱛᱚ ᱚᱱᱟ ᱫᱚ ᱢᱤᱫ ᱫᱤᱱ ᱨᱮᱱᱟᱜ ᱜᱮ ᱠᱟᱱᱟ ᱥᱮ ᱛᱟᱦᱮᱱ ᱛᱟᱢ ᱜᱮᱭᱟ? ᱵᱟᱝ, ᱢᱤᱫ ᱫᱤᱱ ᱨᱮᱭᱟᱜ ᱜᱮ᱾ ᱚᱱᱟ ᱢᱟᱭᱠᱨᱳᱥᱚᱯᱷᱴ ᱥᱴᱳᱨ ᱡᱟᱦᱟᱸ ᱵᱟᱝ ᱰᱟᱣᱩᱱᱞᱳᱰ ᱠᱟᱱ ᱛᱟᱦᱮᱱᱟ ᱥᱮ ᱠᱚᱢᱯᱤᱭᱩᱴᱟᱨ ᱨᱮ, ᱦᱮᱸ᱾ ᱚᱱᱟ, ᱦᱮᱸ, ᱚᱱᱟ ᱜᱮ ᱛᱮᱦᱮᱧ ᱟᱯᱰᱮᱴ ᱠᱟᱫᱟ᱾ ᱛᱚ ᱚᱱᱟ ᱛᱮᱦᱮᱧ ᱛᱤᱱᱟᱹᱜ ᱢᱚᱴᱟᱢᱩᱴᱤ 5 GB ᱞᱮᱠᱟ ᱪᱟᱵᱟᱭᱮᱱᱟ᱾ ᱟᱪᱪᱷᱟ᱾ ᱟᱫᱚ ᱚᱱᱟ ᱠᱷᱟᱹᱛᱤᱨ ᱢᱤᱫ ᱫᱷᱟᱣ ᱛᱮ ᱮᱠᱫᱚᱢ ᱢᱟᱱᱮ 25 GB ᱨᱮᱭᱟᱜ ᱤᱧ ᱨᱤᱪᱟᱨᱡᱽ ᱠᱟᱫᱟ᱾ ᱢᱮᱱᱫᱟᱹᱧ ᱡᱮᱛᱱᱟ GB ᱜᱮ ᱡᱚᱢ, ᱥᱟᱨᱮᱡ ᱠᱷᱟᱱ ᱥᱟᱨᱮᱡ ᱜᱮ, ᱪᱟᱵᱟ ᱠᱷᱟᱱ ᱪᱟᱵᱟᱜ᱾ ᱠᱟᱢ ᱩᱰᱩᱠᱚᱜ ᱢᱟ ᱠᱷᱟᱹᱞᱤ, ᱵᱩᱡᱽ ᱠᱮᱫᱟᱢ? ᱦᱮᱸ ᱛᱚ ᱵᱟᱠᱷᱟᱡ᱾ ᱦᱩᱭᱱᱟ ᱥᱮ ᱵᱟᱝ? ᱦᱮᱸ, ᱠᱟᱢ ᱦᱩᱭᱱᱟ᱾ ᱦᱮᱞᱳ᱾ ᱦᱮᱸ, ᱚᱲᱟᱜ ᱨᱮ᱾ ᱵᱟᱠᱚ ᱠᱚᱢᱮᱱᱴ ᱮᱫᱟ ᱛᱮᱦᱮᱧ ᱫᱚ ᱧᱮᱧᱮᱞ ᱠᱚ᱾ ᱦᱮᱸ? ᱧᱮᱧᱮᱞ ᱦᱚᱲ ᱠᱚ ᱵᱟᱠᱚ ᱠᱚᱢᱮᱱᱴ ᱮᱫᱟ᱾ ᱟᱨ ᱵᱟᱠᱚ ᱠᱚᱢᱮᱱᱴ ᱛᱟᱵᱚᱱᱟ ᱠᱷᱟᱡ᱾ ᱢᱟᱱᱮ ᱪᱟᱨᱡᱽ ᱪᱟᱵᱟᱭᱮᱱ ᱛᱤᱧᱟᱹ ᱦᱟᱸᱜ, ᱤᱧ ᱫᱚ ᱜᱚᱴᱟ ᱫᱤᱱ ᱨᱮ ᱢᱤᱫ ᱫᱷᱟᱣ ᱜᱤᱧ ᱪᱟᱨᱡᱽ ᱮᱫᱟ ᱥᱮ, ᱞᱟᱭᱤᱱ ᱠᱚ ᱴᱷᱤᱠ ᱴᱷᱟᱠ ᱵᱟᱝ ᱛᱮ, ᱛᱚ ᱟᱹᱭᱩᱵ ᱛᱤᱧ ᱪᱟᱵᱟᱭᱮᱫᱟ ᱪᱟᱨᱡᱽ ᱮᱠᱫᱚᱢ᱾ ᱴᱷᱤᱠ ᱜᱮᱭᱟ ᱛᱚᱵᱮ ᱦᱟᱸᱜ, ᱱᱤᱝᱠᱟ ᱜᱮ᱾ ᱦᱮᱸ, ᱱᱤᱝᱠᱟ ᱜᱮ ᱢᱟᱡᱷᱮ ᱢᱟᱡᱷᱮ ᱦᱮᱡ ᱵᱟᱲᱟ ᱦᱩᱭᱩᱜᱼᱟ, ᱱᱤᱝᱠᱟ ᱜᱮ ᱠᱟᱛᱷᱟ ᱵᱟᱲᱟ ᱦᱩᱭᱩᱜᱼᱟ ᱱᱟᱜ᱾ ᱦᱮᱸ᱾ ᱴᱷᱤᱠ ᱜᱮᱭᱟ, ᱢᱟ ᱛᱚᱵᱮ ᱦᱟᱸᱜ᱾ ᱦᱮᱸ, ᱦᱮᱸ, ᱴᱷᱤᱠ᱾ ᱦᱳᱭ᱾ ᱡᱚᱛᱚ ᱠᱚᱜᱮ ᱱᱟᱜ ᱵᱤᱫᱟᱭ ᱡᱚᱦᱟᱨ ᱜᱟᱛᱮ ᱠᱚ, ᱞᱟᱭᱤᱵᱷ ᱫᱚᱵᱚ ᱮᱱᱰ ᱠᱟᱜᱼᱟ ᱛᱮᱦᱮᱧᱟᱜ ᱞᱟᱭᱤᱵᱷ ᱫᱚ ᱱᱟᱜ᱾